ᱜᱷᱟᱣ ᱫᱷᱟᱹᱨᱤᱡ ᱫᱚ ᱨᱟᱱ ᱢᱩᱨᱜᱟᱹᱱ ᱟᱛᱮ ᱵᱚᱱ ᱵᱮᱥᱟ᱾ ᱡᱚᱠᱷᱚᱱ ᱜᱮ ᱠᱮᱱᱥᱟᱨ ᱮᱱᱟ, ᱵᱟᱭ ᱵᱮᱥᱚᱜᱼᱟ, ᱛᱚᱠᱷᱚᱱ ᱫᱚ ᱡᱟᱸᱜᱟ ᱛᱟᱱᱟᱜ ᱨᱮ ᱦᱩᱭ ᱟᱠᱟᱱ ᱠᱷᱟᱡ ᱡᱟᱸᱜᱟ ᱠᱷᱟᱸᱰᱤᱡ ᱦᱩᱭᱩᱜᱼᱟ᱾ ᱦᱮᱸ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱯᱩᱨᱵᱤ ᱥᱤᱝᱵᱷᱩᱢ, ᱡᱷᱟᱲᱠᱷᱚᱸᱰ ᱥᱮᱫ ᱠᱷᱚᱱ ᱢᱟᱹᱡᱷᱤ ᱦᱚᱯᱚᱱ ᱵᱷᱟᱜᱽᱢᱟᱥ ᱢᱩᱨᱢᱩ ᱞᱤᱧ ᱢᱮᱱᱮᱫᱼᱟ᱾ ᱟᱪᱪᱷᱟ, ᱢᱟ ᱡᱚᱦᱟᱨ ᱜᱮ᱾ ᱟᱨ ᱟᱹᱵᱤᱱ ᱫᱚ ᱦᱟᱸᱜ ᱜᱚᱢᱠᱮ ᱵᱟᱦᱟᱫᱩᱨᱯᱩᱨ ᱨᱮᱱ ᱜᱮ ᱪᱚ ᱦᱟᱸᱜ? ᱦᱳᱭ, ᱟᱹᱞᱤᱧ ᱦᱚᱸ ᱱᱟᱦᱟᱜ ᱟᱹᱞᱤᱧᱟᱜ ᱩᱯᱨᱩᱢ ᱠᱷᱟᱴᱚ ᱛᱮᱞᱤᱧ ᱚᱞᱮᱫᱼᱟ, ᱮᱢᱮᱫᱼᱟ᱾ ᱛᱚ ᱟᱹᱞᱤᱧ ᱫᱚ ᱱᱟᱦᱟᱜ ᱵᱟᱦᱟᱫᱩᱨ ᱥᱚᱨᱮᱱ, ᱟᱹᱞᱤᱧ ᱫᱚ ᱱᱟᱦᱟᱜ ᱵᱷᱚᱸᱡᱽ ᱫᱤᱥᱚᱢ ᱵᱚᱱᱠᱟᱴᱷᱤ ᱟᱹᱛᱩ ᱢᱟᱹᱡᱷᱤ ᱦᱚᱯᱚᱱ ᱠᱟᱱᱟᱞᱤᱧ᱾ ᱦᱮᱸ᱾ ᱟᱨ ᱱᱤᱛᱚᱜ ᱫᱚ ᱱᱟᱦᱟᱜ ᱠᱟᱹᱢᱤ ᱱᱟᱞᱦᱟ ᱞᱮᱠᱟᱛᱮ ᱠᱳᱞᱠᱟᱛᱟ ᱥᱮᱫ ᱨᱮᱵᱚᱱ ᱛᱟᱦᱮᱱ ᱠᱟᱱᱟ᱾ ᱦᱳᱭ᱾ ᱢᱟ, ᱟᱫᱚ ᱟᱹᱵᱤᱱᱟᱜ ᱡᱟᱦᱟᱸ, ᱦᱳᱭ, ᱟᱹᱵᱤᱱᱟᱜ ᱡᱟᱦᱟᱸ ᱞᱤᱧ ᱧᱮᱞᱮᱫᱼᱟ ᱥᱳᱥᱟᱞ ᱢᱤᱰᱤᱭᱟ ᱨᱮ, ᱡᱟᱦᱟᱸ ᱫᱚ ᱠᱤᱪᱷᱤ ᱢᱟᱹᱡᱷᱤ ᱠᱚᱨᱮᱱᱟᱜ ᱠᱟᱛᱷᱟ ᱵᱤᱱ ᱩᱨᱟᱹᱞ ᱚᱰᱚᱠᱮᱫ ᱛᱟᱵᱚᱱᱟ, ᱡᱟᱦᱟᱸ ᱫᱚ ᱢᱟᱹᱡᱷᱤ ᱠᱚ ᱢᱤᱫᱴᱟᱝ ᱥᱚᱪᱮᱛᱚᱱᱟ ᱞᱟᱹᱜᱤᱫ, ᱡᱟᱜᱣᱟᱨ ᱞᱟᱹᱜᱤᱫ ᱡᱟᱦᱟᱸ ᱟᱹᱵᱤᱱᱟᱜ ᱞᱟᱲᱟᱣᱟᱱᱟ ᱧᱮᱞᱚᱜ ᱠᱟᱱᱟ᱾ ᱟᱫᱚ ᱚᱱᱟ ᱛᱮᱜᱮ ᱟᱹᱵᱤᱱ ᱥᱟᱞᱟᱜ ᱜᱟᱯᱟᱞᱢᱟᱨᱟᱣ ᱞᱤᱧ ᱱᱟᱥᱮᱱᱟᱜ ᱞᱤᱧ ᱩᱭᱦᱟᱹᱨ ᱜᱚᱫ ᱠᱮᱜᱼᱟ᱾ ᱡᱟᱦᱟᱸ ᱫᱚ ᱫᱩᱨᱠᱩᱴᱤᱭᱟᱹ ᱤᱫᱤ ᱠᱟᱛᱮ ᱡᱟᱦᱟᱸ ᱥᱳᱥᱟᱞ ᱢᱤᱰᱤᱭᱟ ᱨᱮ ᱧᱮᱞᱚᱜ ᱠᱟᱱ ᱪᱮ ᱟᱸᱡᱚᱢᱚᱜ ᱠᱟᱱ, ᱚᱱᱟ ᱠᱚ ᱵᱟᱵᱚᱫ ᱛᱮ ᱟᱹᱵᱤᱱ ᱥᱟᱞᱟᱜ ᱠᱟᱛᱷᱟ ᱛᱟᱦᱮᱸ ᱠᱟᱱᱟ᱾ ᱟᱫᱚ ᱚᱠᱛᱚ ᱠᱚᱵᱤᱱ ᱮᱢᱚᱜ ᱠᱷᱟᱱ ᱱᱚᱣᱟ ᱜᱟᱯᱟᱞᱢᱟᱨᱟᱣ ᱧᱚᱜᱼᱟ᱾ ᱦᱮᱸ, ᱚᱠᱛᱚ ᱫᱚ ᱚᱰᱚᱠ ᱦᱩᱭᱩᱜ ᱜᱮᱭᱟ᱾ ᱥᱟᱶᱛᱟ ᱫᱚ ᱟᱵᱚᱣᱟᱜ ᱠᱟᱱᱟ, ᱟᱨ ᱟᱵᱚᱣᱟᱜ ᱥᱟᱶᱛᱟ ᱫᱚ ᱟᱵᱚ ᱜᱮ ᱧᱮᱞ ᱦᱩᱭ ᱟᱵᱚᱱᱟ᱾ ᱦᱮᱸ ᱪᱮ? ᱟᱵᱚ ᱦᱚᱸ ᱛᱚ ᱥᱟᱱᱛᱟᱲ ᱥᱟᱶᱛᱟ ᱨᱮᱱ ᱡᱟᱦᱟᱸ ᱢᱟᱹᱡᱷᱤ ᱟᱹᱨᱤ ᱛᱟᱵᱚ ᱢᱮᱱᱟᱜᱼᱟ, ᱚᱱᱟ ᱨᱮᱱ ᱠᱟᱱ ᱜᱮᱭᱟ ᱵᱚᱱ᱾ ᱟᱫᱚ ᱜᱩᱨᱩ ᱜᱚᱢᱠᱮ ᱛᱟᱹᱠᱤᱱᱟᱜ ᱠᱟᱛᱷᱟ ᱞᱮᱠᱟᱛᱮ ᱡᱟᱦᱟᱸ ᱵᱟᱵᱚ ᱢᱮᱱᱮᱫᱼᱟ ᱡᱮ ᱟᱢᱟᱜ ᱚᱲᱟᱜ ᱫᱩᱣᱟᱹᱨ ᱫᱚ ᱟᱢᱜᱮᱢ ᱧᱮᱞᱮᱜᱼᱟ, ᱦᱮᱸ ᱪᱮ? ᱛᱚ ᱟᱢᱟᱜ ᱡᱟᱹᱛᱤ ᱥᱟᱶᱛᱟ ᱦᱚᱸ ᱟᱢᱜᱮᱢ ᱧᱮᱞᱟ᱾ ᱛᱚ ᱱᱚᱜᱼᱚ ᱱᱚᱝᱠᱟ ᱜᱮ ᱟᱵᱚᱣᱟᱜ ᱡᱟᱹᱛᱤ ᱥᱟᱶᱛᱟ ᱠᱟᱱᱟ, ᱟᱵᱚ ᱜᱮ ᱧᱮᱞ ᱦᱩᱭ ᱟᱵᱚᱱᱟ᱾ ᱚᱱᱟ ᱞᱟᱹᱜᱤᱫ ᱛᱮ ᱱᱟᱦᱟᱜ ᱢᱟᱹᱡᱷᱤ ᱟᱹᱨᱤ ᱪᱮᱛᱟᱱ ᱨᱮ ᱡᱟᱦᱟᱱᱟᱜ ᱟᱱᱟᱴ ᱪᱮ ᱮᱴᱠᱮᱴᱚᱬᱮ ᱦᱤᱡᱩᱜ ᱠᱟᱱᱛᱮ, ᱢᱚᱱᱮ ᱨᱮᱱᱟᱜ ᱠᱟᱛᱷᱟ ᱠᱤᱪᱷᱤ ᱥᱟᱶᱛᱟ ᱛᱟᱞᱟᱨᱮ ᱫᱚᱦᱚ ᱦᱩᱭᱩᱜ ᱠᱟᱱᱟ, ᱦᱮᱸ ᱪᱮ? ᱦᱳᱭ, ᱦᱳᱭ᱾ ᱟᱫᱚ ᱜᱚᱢᱠᱮ, ᱱᱚᱜᱼᱚᱭ ᱡᱮ ᱫᱩᱨᱠᱩᱴᱤᱭᱟᱹ ᱨᱮᱱᱟᱜ ᱠᱟᱛᱷᱟ ᱪᱮ ᱮᱴᱠᱮᱴᱚᱬᱮ ᱢᱟ ᱱᱟᱦᱟᱜ ᱡᱚᱛᱚ ᱜᱮ ᱦᱚᱸ ᱵᱚ ᱟᱸᱡᱚᱢᱮᱜᱼᱟ᱾ ᱯᱟᱞᱮᱱ ᱟᱹᱵᱤᱱᱟᱜ ᱢᱮᱫ ᱨᱮᱦᱚᱸ ᱡᱷᱟᱞᱠᱟᱣ ᱟᱠᱟᱱᱟ, ᱟᱹᱵᱤᱱᱟᱜ ᱞᱩᱛᱩᱨ ᱨᱮᱦᱚᱸ ᱛᱟᱠᱮᱨ ᱟᱠᱟᱱᱟ ᱚᱱᱟ ᱠᱚᱨᱮᱱᱟᱜ ᱜᱷᱚᱴᱚᱱ ᱠᱚ ᱤᱫᱤ ᱠᱟᱛᱮ᱾ ᱟᱫᱚ ᱱᱚᱜᱼᱚᱭ ᱡᱮ ᱮᱴᱠᱮᱴᱚᱬᱮ ᱧᱮᱞᱚᱜ ᱠᱟᱱ, ᱟᱫᱚ ᱱᱚᱣᱟ ᱨᱮᱱᱟᱜ ᱥᱚᱞᱦᱮ ᱥᱚᱞᱵᱷ ᱞᱮᱠᱟᱱ ᱡᱟᱦᱟᱱᱟᱜ ᱟᱹᱵᱤᱱ ᱥᱮᱫ ᱠᱷᱚᱱ ᱩᱭᱦᱟᱹᱨ ᱠᱚ ᱞᱟᱹᱭ ᱧᱚᱜᱟ ᱵᱤᱱ᱾ ᱦᱮᱸ, ᱟᱪᱪᱷᱟ, ᱴᱷᱤᱠ ᱜᱮᱭᱟ᱾ ᱱᱚᱣᱟ ᱢᱟ ᱱᱟᱦᱟᱜ ᱱᱚᱰᱮᱱᱟᱜ ᱡᱟᱦᱟᱸ ᱟᱱᱟᱴ ᱥᱤᱨᱡᱟᱹᱣ ᱟᱠᱟᱱᱟ, ᱚᱱᱟ ᱵᱚᱱ ᱵᱟᱲᱟᱭ ᱟᱠᱟᱫ ᱜᱮᱭᱟ᱾ ᱟᱨ ᱟᱹᱵᱤᱱᱟᱜ ᱢᱤᱫᱴᱟᱝ ᱵᱷᱤᱰᱤᱭᱳ ᱞᱤᱧ ᱧᱮᱞᱮᱫᱼᱟ ᱛᱟᱦᱮᱸᱫ, ᱚᱱᱟᱨᱮ ᱟᱹᱵᱤᱱ ᱜᱮ ᱠᱟᱛᱷᱟ ᱵᱤᱱ ᱫᱚᱦᱚ ᱟᱠᱟᱫᱼᱟ ᱡᱮ ᱱᱚᱣᱟ ᱫᱚ ᱯᱩᱥᱨᱤ ᱠᱟᱱᱟ, ᱯᱩᱥᱨᱤ ᱜᱮ ᱱᱤᱛᱚᱜ ᱩᱱᱟᱹᱜ ᱜᱟᱹᱫᱩᱨ ᱜᱟᱹᱫᱩᱨ ᱛᱮ ᱱᱤᱛᱚᱜ ᱫᱚ ᱱᱟᱦᱟᱜ ᱵᱚᱱ ᱜᱷᱟᱣ ᱪᱟᱵᱟ ᱠᱮᱜᱼᱟ᱾ ᱦᱮᱸ ᱪᱮ? ᱟᱫᱚ ᱟᱹᱵᱤᱱᱟᱜ ᱢᱚᱪᱟ ᱠᱷᱚᱱ ᱱᱟᱦᱟᱜ ᱢᱤᱫᱴᱤᱡ ᱞᱤᱧ ᱟᱸᱡᱚᱢ ᱞᱮᱜᱼᱟ, ᱛᱚ ᱚᱱᱟ ᱫᱚ ᱚᱱᱠᱟ ᱩᱛᱟᱹᱨᱟᱜ ᱠᱟᱱ ᱜᱮᱭᱟ᱾ ᱱᱚᱣᱟ ᱫᱚ ᱟᱹᱛᱩ ᱨᱮᱱᱟᱝ ᱢᱟᱢᱞᱟ ᱛᱟᱦᱮᱸ ᱠᱟᱱᱟ, ᱟᱹᱛᱩ ᱨᱮ ᱥᱚᱞᱦᱮ ᱦᱩᱭᱩᱜ ᱞᱟᱹᱠᱛᱤᱜ ᱠᱟᱱᱟ᱾ ᱦᱮᱸ, ᱯᱩᱥᱨᱤ ᱫᱚ ᱚᱱᱠᱟ ᱜᱮ ᱵᱚᱱ ᱢᱮᱱᱟ᱾ ᱛᱟᱯᱚᱨᱮ ᱚᱱᱟ ᱤᱱᱟᱹᱜ ᱱᱤᱛᱚᱜ ᱵᱚᱱ ᱩᱱᱟᱹᱜ ᱵᱚᱱ ᱜᱟᱹᱫᱩᱨ ᱠᱮᱜᱼᱟ, ᱜᱟᱹᱫᱩᱨ ᱠᱮᱜᱼᱟ ᱵᱚᱱ, ᱱᱤᱛᱚᱜ ᱵᱚᱱ ᱜᱟᱹᱫᱩᱨᱮᱜᱼᱟ, ᱱᱤᱛᱚᱜ ᱫᱚ ᱦᱟᱸᱜ ᱜᱷᱟᱣ ᱠᱟᱜᱼᱟ ᱵᱚᱱ᱾ ᱜᱷᱟᱣ ᱠᱷᱚᱡ ᱫᱚ ᱱᱤᱛᱚᱜ ᱫᱚ ᱠᱮᱱᱥᱟᱨ ᱥᱮᱫ ᱪᱟᱞᱟᱣ ᱟᱠᱟᱱ ᱞᱮᱠᱟ ᱟᱹᱞᱤᱧ ᱞᱤᱧ ᱵᱩᱡᱷᱟᱹᱣᱮᱜᱼᱟ᱾ ᱡᱟᱦᱟᱸ ᱞᱮᱠᱟ ᱱᱟᱦᱟᱜ ᱱᱤᱛᱚᱜ ᱞᱤᱧ ᱧᱮᱞᱮᱜᱼᱟ, ᱱᱤᱛᱚᱜ ᱡᱟᱦᱟᱸ ᱱᱟᱦᱟᱜ ᱱᱤᱛᱚᱜ ᱪᱟᱵᱟ ᱜᱮ ᱵᱟᱭ ᱪᱟᱵᱟ ᱟᱠᱟᱱᱟ, ᱱᱤᱛᱚᱜ ᱟᱨᱦᱚᱸ ᱚᱱᱠᱟᱱᱟᱜ ᱜᱮ ᱱᱟᱦᱟᱜ 20 ᱛᱟᱹᱨᱤᱠᱷ ᱡᱟᱦᱟᱸ ᱱᱟᱦᱟᱜ 20 ᱛᱟᱹᱨᱤᱠᱷ ᱵᱷᱟᱸᱰᱟᱱ ᱠᱚ ᱱᱮᱰᱟ ᱟᱠᱟᱫᱼᱟ, ᱚᱱᱟ ᱨᱮᱦᱚᱸ ᱚᱱᱠᱟᱱᱟᱜ ᱨᱟᱯᱟᱪᱟᱜ ᱪᱮ ᱢᱮᱭᱟ ᱠᱷᱟᱹᱯᱟᱹᱨᱤ ᱞᱮᱠᱟᱜᱮ ᱵᱩᱡᱷᱟᱹᱜ ᱠᱟᱱᱟ ᱠᱟᱛᱷᱟ ᱠᱚᱨᱮ ᱢᱟ᱾ ᱛᱚ ᱚᱱᱟ ᱞᱮᱠᱟᱛᱮ ᱱᱚᱣᱟ ᱫᱚ ᱢᱤᱫᱴᱤᱡ ᱠᱮᱱᱥᱟᱨ ᱥᱮᱴᱮᱨ ᱟᱠᱟᱱ ᱞᱮᱠᱟᱞᱤᱧ ᱵᱩᱡᱷᱟᱹᱣᱮᱫᱼᱟ᱾ ᱦᱮᱸ ᱪᱮ? ᱟᱫᱚ ᱱᱚᱰᱮ ᱟᱹᱵᱤᱱ ᱦᱚᱸ ᱪᱮ ᱟᱵᱚ ᱦᱚᱸᱵᱚᱱ ᱵᱟᱲᱟᱭ ᱜᱮᱭᱟ, ᱟᱹᱵᱤᱱᱟᱜ ᱢᱚᱪᱟ ᱠᱷᱚᱱ ᱟᱹᱞᱤᱧ ᱫᱚ ᱵᱟᱲᱟᱭ ᱥᱟᱱᱟᱭᱮᱫ ᱞᱤᱧᱟ, ᱪᱤᱠᱟᱹᱛᱮ ᱱᱚᱰᱮ ᱛᱮᱦᱮᱧ ᱡᱟᱦᱟᱸ ᱥᱚᱞᱦᱮ ᱨᱮᱱᱟᱜ ᱠᱟᱛᱷᱟ ᱞᱤᱧ ᱞᱟᱹᱭᱟ, ᱱᱚᱣᱟ ᱫᱚ ᱦᱳᱭᱛᱳ ᱫᱤᱥᱚᱢ ᱛᱟᱞᱟᱨᱮ ᱱᱟᱣᱟ ᱦᱚᱸ ᱱᱟᱣᱟ ᱜᱮᱭᱟ ᱪᱮ ᱢᱟᱨᱮᱭᱟᱜ ᱠᱟᱱ ᱜᱮᱭᱟ, ᱦᱟᱯᱲᱟᱢ ᱠᱚᱣᱟᱜ ᱠᱟᱱ ᱜᱮᱭᱟ, ᱦᱟᱯᱲᱟᱢ ᱛᱟᱠᱚᱣᱟᱜ ᱩᱭᱦᱟᱹᱨ ᱜᱮ᱾ ᱟᱫᱚ ᱟᱵᱚ ᱡᱩᱫᱤ ᱜᱷᱟᱣ ᱫᱷᱟᱹᱨᱤᱡ ᱫᱚ ᱨᱟᱱ ᱢᱩᱨᱜᱟᱹᱱ ᱟᱛᱮ ᱵᱚᱱ ᱵᱮᱥᱟ, ᱦᱮᱸ ᱪᱮ? ᱡᱚᱠᱷᱚᱱ ᱜᱮ ᱠᱮᱱᱥᱟᱨ ᱮᱱᱟ, ᱵᱟᱭ ᱵᱮᱥᱚᱜᱼᱟ, ᱛᱚᱠᱷᱚᱱ ᱫᱚ ᱡᱟᱸᱜᱟ ᱛᱟᱱᱟᱜ ᱨᱮ ᱦᱩᱭ ᱟᱠᱟᱱ ᱠᱷᱟᱡ ᱡᱟᱸᱜᱟ ᱠᱷᱟᱹᱰᱤᱡ ᱦᱩᱭᱩᱜᱼᱟ᱾ ᱱᱚᱣᱟ ᱜᱮᱛᱚ ᱱᱟᱦᱟᱜ ᱤᱱ ᱡᱮᱱᱟᱨᱮᱞ ᱫᱚ ᱱᱚᱣᱟ ᱠᱟᱱᱟ ᱪᱮ ᱪᱮᱫ ᱠᱟᱱᱟ? ᱟᱹᱵᱤᱱ ᱪᱮᱫ ᱵᱤᱱ ᱵᱟᱲᱟᱭᱟ ᱢᱟᱥᱮ? ᱱᱚᱣᱟ ᱜᱮᱛᱚ ᱱᱟᱦᱟᱜ᱾ ᱦᱳᱭ, ᱦᱳᱭ᱾ ᱮᱱᱠᱷᱟᱱ ᱟᱹᱵᱤᱱ ᱡᱟᱦᱟᱸ ᱠᱟᱛᱷᱟ ᱵᱤᱱ ᱢᱮᱱ ᱞᱮᱜᱼᱟ, ᱯᱩᱥᱨᱤ ᱠᱷᱚᱡ ᱵᱚᱱ ᱜᱷᱟᱣ ᱠᱟᱜᱼᱟ, ᱜᱷᱟᱣ ᱫᱷᱟᱹᱨᱤᱡ ᱫᱚ ᱨᱟᱱ ᱛᱮᱵᱚᱱ ᱵᱮᱥᱟ᱾ ᱱᱤᱛᱚᱜ ᱡᱟᱦᱟᱸ ᱜᱮ ᱠᱩᱨᱩᱢᱩᱴᱩ ᱥᱚᱞᱦᱮ ᱵᱚᱱ ᱪᱷᱩᱴᱟᱹᱣ ᱟᱠᱟᱱᱟ ᱟᱵᱚᱣᱟᱜ ᱥᱟᱶᱛᱟ ᱟᱹᱨᱤ ᱞᱮᱠᱟᱛᱮ, ᱪᱮ ᱡᱟᱦᱟᱸ ᱛᱟᱵᱚ ᱦᱟᱯᱲᱟᱢ ᱠᱚᱣᱟᱜ ᱡᱟᱦᱟᱸ ᱱᱟᱦᱟᱜ ᱫᱤᱥ ᱦᱩᱫᱤᱥ, ᱡᱟᱦᱟᱱᱟᱜ ᱟᱵᱚᱣᱟᱜ ᱠᱚ ᱟᱹᱨᱤ ᱠᱚ ᱛᱚᱞ ᱟᱠᱟᱫ ᱵᱚᱱᱟ, ᱚᱱᱟ ᱦᱤᱥᱟᱹᱵ ᱛᱮᱵᱚᱱ ᱪᱷᱩᱴᱟᱹᱣ ᱟᱠᱟᱱᱟ᱾ ᱮᱱᱠᱷᱟᱱ ᱱᱤᱛᱚᱜ ᱫᱚ ᱱᱚᱣᱟ ᱫᱚ ᱡᱩᱫᱤ ᱟᱵᱚ ᱠᱮᱱᱥᱟᱨ ᱥᱴᱮᱡᱽ ᱨᱮ ᱥᱮᱴᱮᱨ ᱟᱠᱟᱱᱟ, ᱮᱱᱠᱷᱟᱡ ᱫᱚ ᱱᱚᱣᱟ ᱨᱮᱱᱟᱝ ᱥᱚᱞᱦᱮ ᱫᱚ ᱟᱹᱞᱤᱧᱟᱜ ᱦᱤᱥᱟᱹᱵ ᱛᱮ, ᱥᱟᱶᱛᱟ ᱨᱮᱱᱟᱜ ᱦᱤᱥᱟᱹᱵ ᱪᱮᱫ ᱦᱩᱭᱩᱜᱼᱟ, ᱚᱱᱟ ᱫᱚ ᱱᱟᱦᱟᱜ ᱫᱤᱥᱚᱢ ᱛᱟᱞᱟ ᱨᱮᱞᱤᱧ ᱫᱚᱦᱚᱭᱮᱫᱼᱟ᱾ ᱡᱟᱦᱟᱸ ᱞᱮᱠᱟ ᱠᱮᱱᱥᱟᱨ ᱡᱩᱫᱤ ᱡᱟᱸᱜᱟ ᱨᱮ ᱦᱩᱭᱩᱜᱼᱟ, ᱡᱟᱸᱜᱟ ᱢᱟᱜ ᱠᱷᱟᱹᱰᱤᱡ ᱦᱩᱭᱩᱜᱼᱟ, ᱠᱷᱟᱹᱰᱤᱡ ᱜᱤᱰᱤ ᱠᱟᱜ ᱢᱮ, ᱮᱱᱠᱷᱟᱡ ᱫᱚ ᱪᱟᱵᱟᱭᱮᱱᱟ᱾ ᱱᱚᱣᱟ ᱢᱤᱫᱴᱤᱡ, ᱱᱚᱣᱟ ᱦᱚᱸᱛᱚ ᱥᱚᱞᱩᱥᱚᱱ ᱠᱟᱱ ᱜᱮᱭᱟ᱾ ᱦᱳᱭ, ᱦᱳᱭ, ᱦᱳᱭ᱾ ᱮᱱᱠᱷᱟᱱ ᱟᱵᱚ ᱥᱟᱶᱛᱟ ᱨᱮᱠᱤ ᱚᱱᱠᱟᱱᱟᱜ ᱥᱚᱞᱩᱥᱚᱱ ᱢᱮᱱᱟᱜᱼᱟ? ᱟᱹᱞᱤᱧ ᱟᱹᱵᱤᱱ ᱴᱷᱮᱱ ᱞᱤᱧ ᱠᱩᱠᱞᱤ ᱠᱟᱱᱟ, ᱟᱹᱵᱤᱱ ᱡᱟᱦᱟᱸ ᱛᱤᱱᱟᱹᱜ ᱵᱤᱱ ᱵᱟᱲᱟᱭᱟ, ᱟᱹᱵᱤᱱ ᱱᱚᱝᱠᱟᱱᱟᱜ ᱥᱚᱞᱩᱥᱚᱱ ᱢᱮᱱᱟᱜᱼᱟ ᱠᱤ, ᱡᱟᱦᱟᱱᱟᱜ ᱯᱚᱥᱤᱵᱤᱞᱤᱴᱤ ᱢᱮᱱᱟᱜᱼᱟ ᱟᱵᱚᱣᱟᱜ ᱢᱟᱹᱡᱷᱤ ᱟᱹᱨᱤ ᱵᱷᱤᱛᱤᱨ ᱨᱮ? ᱟᱹᱵᱤᱱ ᱵᱤᱱ ᱵᱟᱲᱟᱭᱟ? ᱡᱩᱫᱤ ᱵᱤᱱ ᱵᱟᱹᱵᱤᱱ ᱵᱟᱰᱟᱭ ᱠᱷᱟᱡ ᱵᱤᱱ ᱠᱷᱟᱴᱚ ᱛᱮ ᱟᱹᱞᱤᱧ ᱦᱚᱸ ᱞᱟᱹᱭ ᱧᱚᱜ ᱟᱹᱞᱤᱧ ᱵᱤᱱ᱾ ᱟᱨ ᱟᱹᱞᱤᱧ ᱤᱱᱟᱹ ᱛᱟᱭᱚᱢ ᱟᱹᱞᱤᱧᱟᱜ ᱢᱤᱫᱴᱤᱡ ᱥᱟᱶᱛᱟ ᱛᱟᱞᱟ ᱨᱮᱞᱤᱧ ᱫᱚᱦᱚᱭᱮᱫᱼᱟ, ᱟᱵᱚᱣᱟᱜ ᱥᱚᱞᱦᱮ ᱪᱮᱫ ᱞᱮᱠᱟᱛᱮ ᱱᱚᱣᱟ ᱫᱚ ᱵᱚᱱ ᱥᱚᱞᱦᱮ ᱫᱟᱲᱮᱭᱟᱜᱼᱟ᱾ ᱪᱤᱠᱟᱹᱛᱮ ᱱᱚᱰᱮ ᱱᱚᱣᱟ ᱡᱷᱟᱢᱮᱞᱟ ᱨᱮ ᱩᱱᱟᱹᱜ ᱥᱳᱥᱟᱞ ᱢᱤᱰᱤᱭᱟ ᱨᱮᱦᱚᱸ ᱵᱚᱱ ᱮᱱᱜᱮᱡᱽ ᱟᱠᱟᱱᱟ, ᱟᱹᱛᱩ ᱨᱮᱢᱟ ᱫᱤᱱ ᱠᱚ ᱫᱩᱲᱩᱵ ᱠᱟᱱᱟ ᱱᱚᱣᱟ ᱤᱫᱤ ᱠᱟᱛᱮ, ᱩᱱᱠᱩ ᱥᱟᱞᱟᱜ ᱦᱚᱸᱞᱤᱧ ᱜᱟᱞᱢᱟᱨᱟᱣ ᱠᱟᱱᱟ, ᱚᱸᱰᱮᱱᱤᱡ ᱢᱟᱹᱡᱷᱤ ᱠᱚ ᱥᱟᱞᱟᱜ ᱦᱚᱸ ᱟᱹᱞᱤᱧ ᱞᱤᱧ ᱜᱟᱞᱢᱟᱨᱟᱣ ᱟᱠᱟᱫ ᱱᱚᱣᱟ ᱥᱚᱞᱦᱮ ᱤᱫᱤ ᱠᱟᱛᱮ᱾ ᱱᱚᱣᱟ ᱱᱟᱦᱟᱜ ᱡᱟᱦᱳ ᱚᱱᱟ ᱦᱤᱥᱟᱹᱵ ᱛᱮ ᱵᱟᱠᱚ ᱨᱮᱥᱯᱚᱱᱥ ᱟᱠᱟᱫᱼᱟ, ᱪᱮ ᱦᱳᱭ ᱫᱚ ᱦᱳᱭ ᱜᱮᱠᱚ ᱢᱮᱱᱮᱫᱼᱟ, ᱤᱠᱷᱟᱹᱱ ᱩᱱᱟᱹᱜ ᱜᱩᱨᱩᱛᱛᱚ ᱵᱟᱠᱚ ᱮᱢ ᱟᱠᱟᱫᱼᱟ᱾ ᱟᱫᱚ ᱚᱸᱰᱮ ᱢᱤᱫᱴᱤᱡ ᱡᱷᱟᱢᱮᱞᱟ ᱨᱮ ᱢᱮᱱᱟᱜ ᱵᱚᱱᱟ, ᱟᱨᱦᱚᱸ ᱱᱚᱣᱟ ᱡᱷᱟᱢᱮᱞᱟ ᱪᱟᱵᱟᱜ ᱞᱟᱹᱜᱤᱫ ᱦᱚᱸ ᱵᱟᱠᱚ ᱠᱩᱨᱩᱢᱩᱴᱩ, ᱢᱟᱱᱮ ᱵᱟᱠᱚ ᱨᱤᱠᱟᱹᱭᱮᱫᱼᱟ᱾ ᱟᱨ ᱵᱟᱠᱷᱟᱡ ᱫᱚ ᱩᱱᱤ ᱡᱟᱦᱟᱸᱭ ᱯᱤᱰᱤᱛ ᱯᱚᱨᱤᱵᱟᱨ ᱢᱮᱱᱟᱭᱟ, ᱩᱱᱤᱭᱟᱜ ᱯᱷᱳᱱ ᱱᱚᱢᱵᱚᱨ ᱛᱮᱦᱚᱸ ᱢᱮᱛᱟ ᱠᱤᱱᱟᱹᱧ ᱜᱟᱞᱢᱟᱨᱟᱣ ᱦᱚᱪᱚᱭᱮᱢ, ᱩᱱᱤ ᱦᱚᱸ, ᱩᱱᱤ ᱥᱮᱫ ᱠᱷᱚᱱ ᱦᱚᱸ ᱥᱚᱞᱦᱮ ᱢᱮᱱᱟᱜᱼᱟ, ᱩᱱᱤ ᱥᱮᱫ ᱠᱷᱚᱱ ᱦᱚᱸ ᱥᱚᱢᱟᱫᱷᱟᱱ ᱫᱚ ᱢᱮᱱᱟᱜ ᱜᱮᱭᱟ, ᱦᱮᱸ ᱪᱮ? ᱛᱚ ᱩᱱᱤ ᱥᱟᱞᱟᱜ ᱦᱚᱸ ᱟᱹᱛᱩ ᱨᱮᱦᱚᱸ ᱵᱟᱠᱚ ᱜᱟᱞᱢᱟᱨᱟᱣ ᱦᱚᱪᱚ ᱞᱮᱫᱤᱧᱟ, ᱢᱟᱹᱡᱷᱤ ᱢᱟ ᱱᱟᱦᱟᱜ ᱱᱚᱣᱟ ᱥᱚᱞᱦᱮ ᱞᱤᱧ ᱢᱮᱛᱟᱫ ᱠᱚᱣᱟ, ᱛᱚ ᱩᱱᱟᱹᱜ ᱤᱢᱯᱚᱨᱴᱮᱱᱴ ᱵᱟᱠᱚ ᱮᱢᱟᱱᱟ᱾ ᱟᱫᱚ ᱱᱚᱣᱟ ᱞᱤᱧ ᱢᱮᱱᱮᱫᱼᱟ, ᱱᱚᱜᱼᱚ ᱱᱚᱝᱠᱟᱱᱟᱜ ᱡᱟᱦᱟᱸ ᱠᱮᱱᱥᱟᱨ ᱫᱚᱵᱚᱱ ᱢᱟᱜ ᱜᱟᱹᱰᱤ ᱜᱮᱭᱟᱵᱚᱱ, ᱪᱮ ᱡᱟᱸᱜᱟ ᱡᱟᱦᱟᱸ ᱨᱮ ᱪᱚ ᱚᱱᱟ ᱫᱚᱵᱚᱱ ᱚᱪᱚᱜ ᱜᱤᱰᱤ ᱠᱟᱜᱼᱟ, ᱚᱱᱠᱟᱱᱟᱜ ᱠᱤ ᱥᱟᱶᱛᱟ ᱨᱮ ᱡᱟᱦᱟᱱᱟᱜ ᱢᱟᱹᱡᱷᱤ ᱟᱹᱨᱤ ᱵᱷᱤᱛᱤᱨ ᱨᱮ ᱡᱟᱦᱟᱱᱟᱜ ᱥᱚᱞᱦᱮ ᱟᱹᱵᱤᱱᱟᱜ ᱢᱚᱱᱮ ᱨᱮ ᱢᱮᱱᱟᱜᱼᱟ ᱠᱤ? ᱪᱮᱫ ᱠᱚ ᱦᱩᱭ ᱫᱟᱲᱮᱭᱟᱜᱼᱟ? ᱛᱟᱨᱯᱚᱨᱮ ᱟᱹᱞᱤᱧ ᱢᱤᱫᱴᱤᱡ ᱚᱱᱠᱟᱱᱟᱜ ᱩᱭᱦᱟᱹᱨ ᱟᱹᱞᱤᱧᱟᱜ ᱦᱚᱸᱞᱤᱧ ᱫᱚᱦᱚᱭᱟ᱾ ᱦᱳᱭ ᱜᱚᱢᱠᱮ, ᱟᱫᱚ ᱟᱹᱵᱤᱱ ᱡᱟᱦᱟᱸ ᱠᱟᱛᱷᱟ ᱵᱤᱱ ᱠᱩᱠᱞᱤ ᱠᱟᱱᱟ, ᱟᱫᱚ ᱟᱹᱞᱤᱧᱟᱜ ᱵᱤᱪᱟᱹᱨ ᱦᱤᱥᱟᱹᱵ ᱛᱮᱫᱚ ᱱᱚᱣᱟ ᱞᱤᱧ ᱢᱮᱱᱟ, ᱡᱩᱫᱤ ᱥᱟᱹᱨᱤᱜᱮ ᱚᱱᱟ ᱵᱮᱢᱟᱨ ᱢᱩᱪᱟᱹᱫ ᱨᱮᱱᱟᱜ ᱜᱮ ᱛᱟᱵᱚᱱ ᱢᱮᱱᱟᱜᱼᱟ ᱩᱭᱦᱟᱹᱨ ᱛᱟᱵᱚᱱ, ᱮᱱᱠᱷᱟᱱ ᱡᱟᱦᱟᱸ ᱫᱚ ᱱᱚᱜᱼᱚᱭ ᱟᱨᱚᱱ ᱵᱟᱨᱚᱱ ᱦᱚᱸ ᱠᱤᱪᱷᱩ ᱢᱮᱱᱟᱜ ᱟᱠᱟᱫ ᱛᱟᱵᱚᱱᱟ, ᱡᱟᱦᱟᱸ ᱫᱚ ᱵᱟᱛᱚᱞ ᱡᱤᱱᱤᱥ ᱠᱚ, ᱜᱟᱞᱦᱟ ᱡᱤᱱᱤᱥ ᱠᱚ ᱱᱚᱝᱠᱟᱱᱟᱜ ᱡᱚᱢ ᱵᱟᱝ ᱜᱟᱱᱚᱜᱼᱟ, ᱡᱟᱦᱟᱸᱛᱮ ᱨᱳᱜᱤ ᱯᱟᱪᱮᱫ ᱵᱮᱥᱚᱜ ᱜᱮᱭᱟᱭ, ᱱᱚᱝᱠᱟ ᱦᱚᱸ ᱢᱤᱫᱴᱟᱝ ᱟᱥᱟ ᱛᱟᱦᱮᱱᱟ᱾ ᱟᱫᱚ ᱡᱟᱦᱟᱸᱭ ᱟᱡᱟᱨ ᱟᱠᱟᱱᱟᱭ ᱪᱮ ᱵᱮᱢᱟᱨ ᱟᱠᱟᱱᱟᱭ, ᱡᱟᱦᱟᱸ ᱫᱚ ᱠᱮᱱᱥᱟᱨ ᱡᱚᱛᱚ ᱟᱠᱟᱫᱮᱭᱟ, ᱟᱫᱚ ᱩᱱᱤ ᱡᱟᱦᱟᱸ ᱵᱟᱨᱚᱱ ᱡᱩᱫᱤ ᱵᱟᱭ ᱵᱟᱨᱚᱱᱟ, ᱱᱚᱝᱠᱟ ᱦᱚᱸᱛᱚ ᱱᱟᱦᱟᱜ ᱟᱵᱚ ᱟᱸᱴ ᱵᱚ ᱵᱩᱡᱷᱟᱹᱣᱟ᱾ ᱟᱫᱚ ᱡᱩᱢᱤᱫᱚᱜ ᱛᱟᱞᱟ ᱛᱮᱠᱷᱟᱱ ᱟᱹᱞᱤᱧ ᱢᱟᱞᱤᱧ ᱢᱮᱱᱟ, ᱥᱟᱞᱠᱷᱟᱱ ᱢᱩᱨᱢᱩ ᱥᱚᱝᱜᱚᱴᱷᱚᱱ ᱥᱮᱫ ᱠᱷᱚᱱ ᱡᱟᱦᱟᱸ ᱛᱤᱱᱟᱹᱜ ᱜᱮ ᱠᱟᱹᱢᱤᱭᱟᱹ ᱠᱚ ᱢᱮᱱᱟᱜ ᱠᱚᱣᱟ, ᱪᱮ ᱢᱩᱛᱩᱞ ᱠᱷᱩᱱᱴᱤ ᱥᱟᱞᱠᱷᱟᱱ ᱢᱩᱨᱢᱩ ᱜᱚᱢᱠᱮ ᱛᱟᱹᱠᱤᱱ ᱢᱮᱱᱟᱜ ᱟᱠᱟᱫ ᱠᱤᱱᱟ, ᱟᱫᱚ ᱟᱵᱚ ᱠᱚᱨᱮᱱ ᱦᱩᱱᱟᱹᱝ ᱜᱚᱢᱠᱮ ᱠᱚ ᱛᱩᱞᱩᱡ ᱡᱩᱫᱤ ᱢᱤᱫ ᱜᱟᱸᱰᱚ ᱢᱤᱫ ᱯᱟᱹᱴᱭᱟᱹ ᱫᱩᱯᱲᱩᱵ ᱠᱟᱛᱮ ᱠᱤᱱ ᱥᱟᱞᱟ ᱜᱚᱴᱟ ᱠᱮᱭᱟ, ᱮᱱᱠᱷᱟᱱ ᱱᱚᱣᱟ ᱢᱟ ᱴᱷᱤᱠᱚᱜ ᱜᱮᱭᱟ ᱦᱩᱱᱟᱹᱝ᱾ ᱟᱫᱚ ᱥᱚᱝᱜᱚᱴᱷᱚᱱ ᱛᱟᱞᱟᱛᱮ ᱡᱟᱦᱟᱸᱭ ᱢᱤᱫ ᱦᱚᱲ ᱟᱹᱭᱩᱨ ᱥᱩᱛᱩᱜ ᱤᱫᱤ ᱠᱟᱛᱮ ᱦᱚᱲ ᱠᱷᱚᱱ ᱦᱟᱹᱴᱤᱧ ᱢᱟ ᱱᱟᱦᱟᱜ ᱥᱚᱞᱦᱮ ᱢᱟ ᱵᱟᱝᱞᱤᱧ ᱧᱟᱢᱟ᱾ ᱡᱩᱫᱤ ᱵᱚ ᱟᱥᱚᱜ ᱜᱮᱭᱟ ᱟᱵᱚ ᱠᱚ ᱢᱤᱫᱚᱜ ᱨᱮᱱᱟᱜ, ᱟᱵᱚ ᱡᱩᱢᱤᱫᱚᱜ ᱨᱮᱱᱟᱜ, ᱡᱩᱫᱤ ᱟᱵᱚ ᱯᱟᱦᱴᱟ ᱥᱮᱫ ᱠᱷᱚᱱ ᱟᱨ ᱵᱟᱠᱷᱟᱱ ᱥᱟᱞᱠᱷᱟᱱ ᱢᱩᱨᱢᱩ ᱯᱟᱦᱴᱟ ᱥᱮᱫ ᱠᱷᱚᱱ ᱢᱤᱫᱴᱟᱝ ᱩᱭᱦᱟᱹᱨ, ᱢᱤᱫᱴᱟᱝ ᱨᱟᱦᱟ ᱜᱮᱵᱚ ᱯᱟᱱᱛᱮᱭᱟ, ᱡᱩᱫᱤ ᱟᱵᱚᱨᱮᱱ ᱫᱩᱯᱲᱩᱵ ᱠᱚ ᱨᱮᱵᱮᱱᱟ, ᱟᱵᱚᱨᱮᱱ ᱥᱟᱞᱟᱜ ᱛᱮ ᱥᱟᱞᱠᱷᱟᱱ ᱢᱩᱨᱢᱩ ᱦᱚᱸᱭ ᱨᱮᱵᱮᱱᱟ, ᱮᱱᱠᱷᱟᱱ ᱱᱚᱣᱟ ᱨᱮ ᱥᱟᱞᱟ ᱜᱚᱴᱟ ᱴᱟᱲᱟᱣ ᱦᱩᱭ ᱫᱟᱲᱮᱭᱟᱜᱼᱟ, ᱱᱚᱣᱟ ᱨᱮᱱᱟᱜ ᱥᱚᱢᱟᱫᱷᱟᱱ ᱦᱚᱸᱵᱚ ᱯᱟᱱᱛᱮ ᱫᱟᱲᱮᱭᱟᱜᱼᱟ᱾ ᱡᱟᱵ ᱛᱟᱠ ᱟᱹᱞᱤᱧᱟᱜ ᱱᱚᱡᱚᱨ ᱨᱮ ᱱᱚᱣᱟ ᱞᱤᱧ ᱧᱮᱧᱟᱢᱮᱜᱼᱟ, ᱡᱩᱫᱤ ᱥᱟᱞᱠᱷᱟᱱ ᱢᱩᱨᱢᱩ ᱱᱚᱜᱼᱚ ᱱᱚᱝᱠᱟ ᱜᱮ ᱪᱮᱞᱟ ᱪᱟᱢᱪᱟ ᱠᱚ ᱵᱷᱮᱡᱟ ᱵᱟᱲᱟ ᱠᱟᱛᱮ ᱱᱚᱝᱠᱟᱱᱟᱜ ᱵᱟᱹᱲᱤᱡ ᱮ ᱠᱟᱹᱢᱤ ᱦᱚᱪᱚ ᱠᱚᱣᱟ ᱟᱨ ᱟᱵᱚᱣᱟᱜ ᱠᱟᱛᱷᱟ ᱛᱟᱞᱟᱛᱮ ᱥᱚᱢᱟᱫᱷᱟᱱ ᱵᱟᱝ ᱮ ᱦᱩᱭ ᱦᱚᱪᱚᱣᱟᱜᱼᱟ, ᱮᱱᱠᱷᱟᱱ ᱱᱚᱣᱟ ᱨᱮᱱᱟᱜ ᱨᱟᱱ ᱢᱩᱨᱜᱟᱹᱱ ᱢᱟ ᱟᱸᱴ ᱜᱮᱞᱤᱧ ᱵᱩᱡᱷᱟᱹᱣᱮᱫᱼᱟ ᱟᱹᱞᱤᱧ ᱥᱮᱫ ᱠᱷᱚᱱ ᱢᱟ᱾ ᱟᱫᱚ ᱱᱚᱰᱮ ᱦᱟᱸᱜ ᱞᱤᱧ ᱟᱨᱦᱚᱸ ᱞᱤᱧ ᱠᱩᱞᱤ ᱧᱚᱜᱮᱜᱼᱟ᱾ ᱢᱮᱱᱟᱞᱤᱧ, ᱱᱤᱛᱚᱜ ᱟᱹᱰᱤ ᱦᱚᱲ ᱵᱚᱱ ᱠᱩᱨᱩᱢᱩᱴᱩ ᱧᱚᱜ ᱠᱮᱜᱼᱟ ᱡᱮ ᱪᱮᱫ ᱞᱮᱠᱟ ᱛᱮᱵᱚᱱ ᱥᱚᱞᱦᱮᱭᱟ᱾ ᱵᱟᱞᱮ ᱫᱤᱥᱚᱢ ᱯᱟᱨᱜᱟᱱᱟ ᱠᱚᱦᱚᱸ ᱠᱚ ᱦᱮᱡ ᱮᱱᱟ, ᱵᱷᱚᱸᱡᱽ ᱫᱤᱥᱚᱢ ᱨᱮᱠᱚ ᱢᱟᱹᱡᱷᱤ ᱢᱚᱦᱚᱞ ᱠᱚᱠᱚ ᱦᱮᱡ ᱮᱱᱟ, ᱟᱨᱦᱚᱸ ᱥᱚᱝᱜᱚᱴᱷᱚᱱ ᱠᱚ, ᱟᱥᱮᱠᱟ ᱠᱚᱠᱚ ᱦᱮᱡ ᱮᱱᱟ᱾ ᱤᱠᱷᱟᱹᱱ ᱱᱚᱣᱟ ᱨᱮᱱᱟᱜ ᱥᱚᱞᱦᱮ ᱫᱚ ᱵᱟᱭ ᱚᱰᱚᱠ ᱟᱠᱟᱱᱟ᱾ ᱮᱱᱠᱷᱟᱱ ᱱᱚᱰᱮ ᱜᱮ ᱵᱩᱡᱷᱟᱹᱜ ᱠᱟᱱᱟ, ᱢᱟᱹᱡᱷᱤ ᱟᱹᱨᱤ ᱫᱚ ᱥᱚᱝᱜᱚᱴᱷᱚᱱ ᱫᱚ ᱵᱟᱝ ᱠᱟᱱᱟ᱾ ᱱᱚᱣᱟ ᱫᱚ ᱢᱟᱹᱡᱷᱤ ᱟᱹᱨᱤ ᱨᱮᱱᱟᱝ ᱱᱚᱣᱟ ᱯᱨᱚᱵᱞᱮᱢ ᱠᱟᱱᱟ, ᱢᱟᱹᱡᱷᱤ ᱟᱹᱨᱤ ᱵᱷᱤᱛᱤᱨ ᱨᱮᱱᱟᱝ ᱢᱤᱫᱴᱤᱡ ᱯᱨᱚᱵᱞᱮᱢ ᱠᱟᱱᱟ᱾ ᱛᱚ ᱱᱚᱣᱟ ᱫᱚ ᱢᱟᱹᱡᱷᱤ ᱟᱹᱨᱤ ᱛᱮᱜᱮ ᱥᱚᱞᱦᱮᱜᱼᱟ, ᱮᱴᱟᱜ ᱥᱚᱝᱜᱚᱴᱷᱚᱱ ᱛᱮᱫᱚ ᱵᱟᱭ ᱥᱚᱞᱦᱮᱜᱼᱟ᱾ ᱱᱚᱣᱟ ᱫᱚ ᱮᱠᱫᱚᱢ ᱥᱤᱫᱷᱟᱹ ᱠᱟᱛᱷᱟ ᱠᱟᱱᱟ, ᱧᱮᱞ ᱠᱮᱜᱼᱟ ᱵᱚᱱ ᱱᱟᱦᱟᱜ᱾ ᱟᱹᱞᱤᱧ ᱫᱚ ᱵᱟᱹᱞᱤᱧ ᱢᱮᱱᱮᱫᱼᱟ᱾ ᱟᱥᱮᱠᱟ ᱩᱱ ᱢᱟᱨᱟᱝ ᱥᱚᱝᱥᱛᱷᱟ ᱦᱮᱡ ᱮᱱᱟ, ᱥᱮᱸᱜᱮᱞ ᱚᱡᱚᱱᱟ ᱯᱟᱸᱪᱴᱤ ᱨᱟᱡᱽᱡᱚ ᱨᱮ ᱢᱮᱱᱟᱜᱼᱟ, ᱩᱱᱤ ᱥᱚᱞᱦᱮ ᱨᱮᱱᱟᱝ ᱵᱟᱭ ᱫᱟᱲᱮᱭᱟᱫᱼᱟ, ᱦᱚᱭᱛᱳ ᱵᱟᱭ ᱫᱟᱲᱮᱭᱟᱫᱼᱟ ᱱᱩᱱᱟᱹᱜ ᱱᱟᱦᱟᱜ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱵᱟᱞᱮ ᱫᱤᱥᱚᱢ ᱨᱮᱱ ᱯᱟᱨᱜᱟᱱᱟ ᱠᱚ ᱦᱮᱡ ᱮᱱᱟ᱾ ᱵᱷᱚᱸᱡᱽ ᱫᱤᱥᱚᱢ ᱡᱟᱦᱟᱸ ᱮᱨᱤᱭᱟ ᱨᱤᱱᱤᱡ ᱠᱟᱱᱟ, ᱚᱱᱟ ᱮᱨᱤᱭᱟ ᱨᱤᱱᱤᱡ ᱵᱷᱚᱸᱡᱽ ᱫᱤᱥᱚᱢ ᱱᱟᱦᱟᱜ, ᱵᱷᱚᱸᱡᱽ ᱫᱤᱥᱚᱢ ᱢᱟᱹᱡᱷᱤ ᱢᱚᱦᱚᱞ ᱨᱮᱱ ᱠᱚ ᱦᱮᱡ ᱮᱱᱟ᱾ ᱯᱮᱥᱟ ᱠᱚᱢᱤᱴᱤ ᱨᱮᱱ ᱠᱚ ᱦᱮᱡ ᱮᱱᱟ, ᱮᱱ ᱨᱮᱦᱚᱸ ᱵᱟᱭ ᱥᱚᱞᱦᱮᱜ ᱠᱟᱱᱟ᱾ ᱢᱟᱱᱮ ᱫᱚ ᱱᱚᱣᱟ ᱫᱚ ᱥᱚᱝᱜᱚᱴᱷᱚᱱ ᱛᱩᱞᱩᱡ ᱛᱮᱫᱚ ᱥᱚᱞᱦᱮ ᱫᱚ ᱚᱥᱚᱢᱵᱷᱚᱵ ᱜᱮᱭᱟ᱾ ᱪᱤᱠᱟᱹᱛᱮ ᱱᱚᱣᱟ ᱫᱚ ᱥᱚᱝᱜᱚᱴᱷᱚᱱ ᱫᱚ ᱟᱹᱞᱤᱧ ᱢᱤᱫᱴᱤᱡ ᱥᱚᱝᱜᱚᱴᱷᱚᱱ ᱞᱤᱧ ᱵᱮᱱᱟᱣᱟ, ᱚᱸᱰᱮ ᱟᱹᱞᱤᱧ ᱞᱮᱠᱟᱱᱟᱜ ᱟᱹᱨᱤ ᱞᱤᱧ ᱢᱮᱱᱟ, ᱦᱟᱹᱱᱤ ᱦᱟᱹᱱᱤ ᱞᱮᱠᱟᱱᱟᱜ ᱢᱤᱫ ᱛᱟᱹᱵᱤᱱ ᱟᱹᱨᱤ ᱵᱟᱭ ᱢᱟᱱᱮ ᱛᱚ, ᱱᱤᱭᱚᱢ ᱫᱚ ᱵᱟᱹᱱᱩᱜᱼᱟ ᱪᱮ ᱢᱤᱫ ᱫᱚ᱾ ᱢᱟᱹᱡᱷᱤ ᱟᱹᱨᱤ ᱫᱚ ᱟᱵᱚ ᱥᱟᱶᱛᱟ ᱨᱮ, ᱥᱟᱱᱛᱟᱲ ᱥᱟᱶᱛᱟ ᱨᱮᱫᱚ ᱢᱟᱹᱡᱷᱤ ᱟᱹᱨᱤᱭᱟᱜ ᱫᱚ ᱡᱚᱛᱚ ᱜᱮ ᱟᱹᱨᱤ ᱫᱚ ᱛᱟᱵᱚ ᱥᱚᱢᱟᱱ ᱜᱮᱭᱟ, ᱢᱤᱫᱴᱤᱡ ᱥᱟᱶᱛᱟ ᱫᱚ, ᱥᱟᱱᱛᱟᱲ ᱥᱟᱶᱛᱟ ᱨᱮᱱᱟᱜ ᱫᱚ᱾ ᱚᱱᱟ ᱥᱟᱶᱛᱟ ᱢᱟᱫᱽᱫᱷᱚᱢ ᱛᱮᱜᱮ, ᱥᱟᱶᱛᱟ ᱵᱷᱤᱛᱤᱨ ᱨᱮᱜᱮ ᱥᱚᱞᱦᱮ ᱫᱚ ᱦᱩᱭᱩᱜᱼᱟ᱾ ᱱᱚᱣᱟ ᱫᱚ ᱠᱟᱱ ᱜᱮᱭᱟ᱾ ᱮᱱᱠᱷᱟᱱ ᱥᱟᱶᱛᱟ ᱵᱷᱤᱛᱤᱨ ᱨᱮ ᱪᱤᱠᱟᱹᱛᱮ ᱫᱚ ᱦᱟᱸᱜ ᱥᱟᱞᱠᱷᱟᱱ ᱢᱩᱨᱢᱩ ᱦᱮᱡ ᱞᱮᱱ ᱨᱮᱦᱚᱸ, ᱩᱱᱠᱩ ᱠᱚ ᱫᱩᱲᱩᱵ ᱞᱮᱱ ᱨᱮᱦᱚᱸ ᱱᱤᱛᱚᱜ ᱵᱟᱵᱚ ᱯᱚᱴᱟᱣᱜᱼᱟ ᱟᱨ ᱵᱟᱵᱚ ᱯᱚᱴᱟᱣᱜ ᱠᱟᱱ ᱜᱮᱭᱟ᱾ ᱢᱟᱱᱮ ᱵᱟᱭ ᱯᱚᱴᱟᱣ ᱜᱮᱭᱟ᱾ ᱟᱹᱵᱤᱱ ᱱᱚᱰᱮ ᱜᱮ ᱱᱟᱦᱟᱜ ᱟᱨ ᱢᱤᱫᱴᱤᱡ ᱮᱠᱡᱟᱢᱯᱚᱞ ᱞᱤᱧ ᱮᱢᱟᱵᱤᱱ ᱠᱟᱱᱟ ᱡᱮ ᱰᱟᱝᱨᱤ, ᱢᱮᱨᱚᱢ, ᱵᱷᱤᱰᱤ ᱱᱩᱠᱩ ᱫᱚ ᱢᱤᱫ ᱜᱚᱴ ᱨᱮᱵᱤᱱ ᱜᱩᱯᱤ ᱫᱟᱲᱮᱭᱟᱠᱚᱣᱟ, ᱤᱠᱷᱟᱹᱱ ᱵᱟᱹᱵᱤᱱ ᱡᱩᱢᱤᱫ ᱫᱟᱲᱮᱭᱟᱠᱚᱣᱟ᱾ ᱪᱮᱠᱟᱛᱮ? ᱩᱱᱠᱩ ᱫᱚ ᱵᱟᱠᱚ ᱢᱤᱫᱼᱟ, ᱜᱚᱲᱟ ᱛᱟᱠᱚ ᱵᱷᱤᱱᱟᱹ ᱵᱷᱤᱱᱟᱹᱜ ᱜᱮᱭᱟ᱾ ᱢᱟᱱᱮ ᱢᱮᱨᱚᱢ ᱵᱮᱥ ᱮᱴᱟᱜ ᱞᱮᱠᱟᱱ ᱨᱮ ᱛᱟᱦᱮᱱᱟᱭ, ᱰᱟᱝᱨᱤ ᱮᱴᱟᱜ ᱨᱮ ᱛᱟᱦᱮᱱᱟᱭ, ᱠᱟᱰᱟ ᱮᱴᱟᱜ ᱨᱮ ᱛᱟᱦᱮᱱᱟᱭ, ᱢᱤᱫ ᱡᱟᱭᱜᱟ ᱨᱮᱵᱤᱱ ᱜᱩᱯᱤ ᱫᱟᱲᱮᱭᱟᱠᱚᱣᱟ, ᱜᱚᱴᱟ ᱫᱟᱲᱮ, ᱤᱠᱷᱟᱹᱱ ᱡᱩᱢᱤᱫ ᱫᱚ ᱵᱟᱭ ᱦᱩᱭᱩᱜᱼᱟ᱾ ᱡᱩᱢᱤᱫ ᱢᱟᱱᱮ ᱩᱱᱠᱩ ᱫᱚ ᱡᱟᱦᱟᱸ ᱜᱮ ᱛᱟᱠᱚ ᱟᱹᱨᱤ ᱵᱟᱭ ᱢᱤᱫ ᱠᱷᱟᱡ ᱫᱚ ᱡᱩᱢᱤᱫ ᱫᱚ ᱵᱟᱭ ᱥᱚᱢᱵᱷᱚᱵᱟ᱾ ᱚᱱᱟ ᱞᱟᱹᱜᱤᱫ ᱟᱹᱞᱤᱧᱟᱜ ᱢᱮᱱ ᱫᱚ ᱦᱩᱭᱩᱜ ᱠᱟᱱᱟ, ᱱᱚᱰᱮ ᱜᱮ ᱡᱟᱦᱟᱸ ᱛᱤᱱᱟᱹᱜ ᱵᱚᱱ ᱠᱩᱨᱩᱢᱩᱴᱩ ᱟᱠᱟᱫᱼᱟ, ᱥᱚᱝᱜᱚᱴᱷᱚᱱ ᱤᱫᱤ ᱠᱟᱛᱮᱫ ᱟᱵᱚ ᱡᱩᱫᱤ ᱥᱚᱞᱦᱮ ᱨᱮᱱᱟᱜ ᱵᱚᱱ ᱠᱩᱨᱩᱢᱩᱴᱩᱭᱮᱫᱼᱟ, ᱱᱚᱣᱟ ᱫᱚ ᱱᱟᱦᱟᱜ ᱤᱢᱯᱚᱥᱤᱵᱚᱞ ᱠᱟᱱᱟ᱾ ᱱᱤᱛᱚᱜ ᱨᱮᱡᱟᱞᱴ ᱵᱚᱱ ᱧᱮᱞᱮᱫᱼᱟ᱾ ᱴᱷᱤᱠᱟ? ᱛᱚ ᱟᱹᱞᱤᱧ ᱥᱟᱶᱛᱟ ᱛᱟᱞᱟᱨᱮ ᱪᱮᱠᱟ ᱢᱟᱹᱡᱷᱤ ᱟᱹᱨᱤ ᱵᱷᱤᱛᱤᱨ ᱛᱮᱜᱮ ᱟᱵᱚᱣᱟᱜ ᱢᱤᱫᱴᱤᱡ ᱥᱚᱞᱦᱮ ᱨᱮᱱᱟᱜ ᱢᱤᱫᱴᱤᱡ ᱟᱹᱞᱤᱧᱟᱜ ᱩᱭᱦᱟᱹᱨ, ᱟᱹᱞᱤᱧ ᱫᱚ ᱵᱟᱹᱞᱤᱧ ᱩᱭᱦᱟᱹᱨ ᱟᱠᱟᱫ, ᱱᱚᱣᱟ ᱫᱚ ᱥᱮᱫᱟᱭ ᱦᱟᱯᱲᱟᱢ ᱠᱚᱣᱟᱜ ᱞᱮᱠᱟᱜᱮ ᱟᱹᱞᱤᱧ ᱦᱚᱸᱞᱤᱧ ᱵᱟᱲᱟᱭᱟ᱾ ᱪᱮᱫ ᱞᱮᱠᱟᱨᱮ ᱟᱹᱵᱤᱱ ᱦᱟᱸᱜ ᱥᱮᱫᱟᱭ ᱦᱟᱸᱜ ᱱᱤᱭᱟᱹ ᱵᱟᱲᱟᱭ ᱧᱟᱢ ᱢᱟ, ᱚᱠᱚᱭ ᱠᱚᱪᱚᱝ ᱱᱟᱦᱟᱜ ᱩᱱᱠᱩ ᱥᱮᱫᱟᱭ ᱫᱚ ᱚᱱᱮ ᱪᱮᱫ ᱨᱩᱣᱟᱹ ᱠᱚ ᱢᱮᱱᱟ, ᱞᱮᱯᱨᱚᱥᱤ ᱠᱚ ᱪᱮ ᱮᱢᱟᱱᱟᱜ, ᱱᱚᱣᱟ ᱛᱟᱦᱮᱸ ᱠᱟᱱᱟ᱾ ᱩᱱ ᱡᱚᱦᱚᱜ ᱪᱮᱫ ᱞᱮᱠᱟ, ᱱᱩᱭ ᱫᱚ ᱥᱚᱢᱟᱡᱽ ᱨᱮ ᱵᱟᱝ ᱫᱚᱦᱚ ᱠᱟᱛᱮ ᱩᱱᱤ ᱫᱚ ᱱᱟᱦᱟᱜ ᱵᱷᱤᱱᱟᱹ ᱥᱮᱫ ᱨᱮᱠᱚ ᱫᱚᱦᱚ ᱠᱟᱭᱟ, ᱱᱩᱭ ᱫᱚ ᱥᱚᱢᱟᱡᱽ ᱨᱮ ᱵᱟᱠᱚ ᱢᱮᱥᱟᱭᱟ᱾ ᱱᱤᱛᱚᱜ ᱫᱚ ᱱᱟᱦᱟᱜ ᱚᱱᱟ ᱫᱚ ᱥᱟᱭᱮᱱᱴᱤᱯᱷᱤᱠ ᱫᱚ ᱱᱟᱦᱟᱜ ᱚᱱᱟ ᱫᱚ ᱵᱟᱝ ᱠᱟᱱᱟ, ᱚᱱᱟ ᱦᱚᱸ ᱢᱤᱫᱴᱤᱡ ᱵᱮᱢᱟᱨ ᱠᱟᱱ ᱜᱮᱭᱟ, ᱦᱚᱲ ᱠᱚ ᱛᱟᱦᱮᱱ ᱠᱟᱱ ᱜᱮᱭᱟ, ᱵᱮᱥᱚᱜ ᱠᱟᱱ ᱜᱮᱭᱟ ᱠᱚ᱾ ᱠᱤᱱᱛᱩ ᱥᱮᱫᱟᱭ ᱚᱱᱟ ᱟᱵᱚᱣᱟᱜ ᱢᱟᱹᱡᱷᱤ ᱟᱹᱨᱤ ᱨᱮᱫᱚ ᱱᱚᱣᱟ ᱛᱟᱦᱮᱸ ᱠᱟᱱᱟ, ᱢᱟᱹᱡᱷᱤ ᱟᱹᱨᱤ ᱨᱮᱱᱟᱜ ᱠᱟᱛᱷᱟ ᱜᱮᱞᱤᱧ ᱢᱮᱱᱟ, ᱩᱱᱤ ᱟᱵᱚ ᱥᱟᱞᱟᱜ ᱵᱟᱵᱚ ᱛᱟᱦᱮᱸ ᱫᱟᱲᱮᱭᱟᱭ ᱠᱟᱱᱟ ᱟᱵᱚ ᱥᱟᱶᱨᱮ, ᱮᱱᱠᱷᱟᱡ ᱫᱚ ᱩᱱᱤ ᱫᱚᱵᱚᱱ ᱵᱷᱤᱱᱟᱹ ᱠᱟᱭ ᱠᱟᱱᱟ, ᱮᱴᱟᱜ ᱥᱮᱫ, ᱮᱴᱟᱜ ᱥᱟᱶᱛᱟ ᱞᱮᱠᱟ ᱩᱱᱤ ᱫᱚᱵᱚᱱ ᱵᱷᱤᱱᱟᱹ ᱠᱟᱭ ᱠᱟᱱᱟ᱾ ᱱᱚᱣᱟ ᱛᱟᱵᱚ ᱟᱵᱚᱣᱟᱜ ᱫᱚ ᱥᱮᱫᱟᱭ ᱦᱟᱯᱲᱟᱢ ᱠᱚᱣᱟᱜ᱾ ᱟᱫᱚ ᱱᱩᱭ ᱦᱚᱸ ᱡᱩᱫᱤ ᱩᱱᱟᱹᱜ ᱵᱚᱱ ᱠᱩᱨᱩᱢᱩᱴᱩ ᱠᱮᱜᱼᱟ ᱡᱮ ᱢᱮᱱᱟ, ᱢᱟ ᱟᱢ ᱢᱮᱥᱟᱜ ᱢᱮ, ᱟᱨ ᱟᱞᱮ ᱱᱚᱣᱟ ᱵᱷᱟᱸᱰᱟᱱ ᱦᱚᱸ ᱦᱟᱺᱰᱤ ᱧᱩ ᱞᱟᱹᱜᱤᱫ ᱫᱚ ᱵᱟᱞᱮ ᱠᱷᱚᱡᱚᱜ ᱠᱟᱱᱟ, ᱟᱞᱮ ᱫᱚ ᱪᱚᱰᱚᱨ ᱞᱟᱹᱜᱤᱫ ᱞᱮ, ᱟᱵᱚᱣᱟᱜ ᱡᱟᱦᱟᱸ ᱥᱟᱶᱛᱟ ᱟᱹᱨᱤ ᱢᱮᱱᱟᱜᱼᱟ, ᱟᱹᱨᱤ ᱵᱚᱱ ᱵᱟᱧᱪᱟᱣ ᱫᱚᱦᱚᱭᱟ, ᱡᱟᱦᱟᱸ ᱥᱟᱨᱱᱟ ᱫᱷᱚᱨᱚᱢ ᱵᱟᱧᱪᱟᱣ ᱵᱚᱱ ᱢᱮᱱᱮᱜᱼᱟ, ᱚᱱᱟ ᱫᱚ ᱟᱹᱨᱤ ᱵᱟᱧᱪᱟᱣᱟ, ᱥᱟᱨᱱᱟ ᱫᱷᱚᱨᱚᱢ ᱨᱮᱱᱟᱜ, ᱛᱚᱵᱮ ᱮᱱᱟᱝ ᱵᱟᱧᱪᱟᱣᱟ᱾ ᱟᱨ ᱦᱟᱺᱰᱤ ᱪᱚᱰᱚᱨ ᱛᱮᱫᱚ, ᱢᱤᱫ ᱯᱷᱩᱲᱩᱜ ᱦᱟᱺᱰᱤ ᱪᱚᱰᱚᱨ ᱛᱮᱫᱚ ᱟᱫᱚ ᱦᱟᱺᱰᱤ ᱵᱚᱸᱜᱟᱭᱤᱡ ᱦᱚᱸ ᱵᱟᱭ ᱵᱩᱞᱩᱜᱼᱟ, ᱪᱮ ᱫᱤᱥᱚᱢ ᱦᱚᱲ ᱦᱚᱸ ᱵᱟᱵᱚ ᱵᱩᱞᱩᱜᱼᱟ᱾ ᱟᱫᱚ ᱱᱚᱜᱼᱚ ᱱᱚᱣᱟ ᱛᱮ ᱡᱩᱫᱤ ᱩᱱᱠᱩ ᱦᱚᱸ ᱵᱟᱠᱚ ᱨᱮᱵᱮᱱ ᱠᱟᱱᱟ ᱱᱤᱱᱟᱹᱜ ᱫᱷᱟᱹᱨᱤᱡ, ᱟᱨ ᱟᱠᱚ ᱵᱷᱟᱸᱰᱟᱱ ᱠᱟᱛᱮᱫ ᱥᱚᱞᱦᱮ ᱨᱮᱱᱟᱝ ᱠᱚ ᱠᱷᱚᱡᱚᱜ ᱠᱟᱱᱟ ᱢᱟᱹᱡᱷᱤ ᱠᱚ, ᱟᱹᱞᱤᱧᱟᱜ ᱩᱱᱠᱩ ᱥᱟᱞᱟᱜ ᱛᱮ ᱜᱟᱯᱟᱞᱢᱟᱨᱟᱣ ᱦᱩᱭᱱᱟ, ᱟᱨ ᱩᱱᱟᱹᱜ ᱫᱷᱟᱹᱨᱤᱡ ᱠᱚ ᱛᱤᱨᱩᱵ ᱮᱱᱟ, ᱮᱱᱠᱷᱟᱱ ᱱᱚᱣᱟ ᱨᱮᱦᱚᱸ ᱡᱩᱫᱤ ᱩᱱᱤ ᱵᱟᱭ ᱨᱮᱵᱮᱱ ᱠᱟᱱᱟ, ᱟᱨ ᱱᱚᱣᱟ ᱦᱚᱸᱵᱚᱱ ᱧᱮᱞ ᱟᱠᱟᱫᱼᱟ, ᱟᱹᱰᱤ ᱛᱷᱟᱱᱟ ᱠᱚ ᱦᱚᱦᱚ ᱟᱫᱮᱭᱟ ᱪᱮ ᱠᱚᱞᱮᱠᱴᱚᱨ ᱠᱚ ᱦᱮᱡ ᱞᱮᱱᱟ, ᱚᱸᱰᱮ ᱦᱚᱸ ᱠᱚ ᱢᱮᱛᱟᱭ ᱠᱟᱱᱟ, ᱢᱟ ᱱᱩᱠᱩ ᱥᱟᱞᱟᱜ ᱤᱭᱟᱹᱜ ᱢᱮ, ᱱᱚᱣᱟ ᱥᱚᱞᱦᱮ ᱯᱮ, ᱚᱸᱰᱮ ᱦᱚᱸ ᱵᱟᱭ ᱨᱮᱵᱮᱱ ᱞᱮᱱᱟ᱾ ᱟᱨ ᱱᱚᱰᱮ ᱵᱚᱱ ᱧᱮᱞᱮᱜᱼᱟ, ᱱᱟᱨᱟᱭᱚᱱ ᱢᱩᱨᱢᱩ, ᱩᱱᱤ ᱥᱟᱶᱛᱟ ᱨᱤᱱᱤᱡ ᱢᱟᱹᱡᱷᱤ ᱠᱟᱱᱟᱭ, ᱟᱡ ᱴᱷᱮᱡ ᱫᱚ ᱪᱚᱰᱚᱨ ᱦᱟᱺᱰᱤ ᱛᱮ ᱟᱡ ᱡᱚᱛᱚᱣᱟᱜ ᱥᱟᱶᱛᱟ ᱨᱮᱱᱟᱜ ᱠᱟᱹᱢᱤ ᱠᱟᱹᱢᱤᱭᱮᱫᱼᱟᱭ᱾ ᱟᱨ ᱩᱱᱤ ᱜᱮ ᱡᱩᱫᱤ ᱱᱚᱰᱮ ᱢᱮᱛᱟᱭ ᱠᱟᱱᱟᱭ, ᱟᱢ ᱫᱚ ᱪᱚᱰᱚᱨ ᱦᱟᱺᱰᱤ ᱛᱮᱫᱚ ᱵᱟᱝᱜᱮ, ᱵᱮᱨᱮᱞ ᱫᱟᱜ ᱛᱮ ᱱᱚᱣᱟ ᱫᱚᱵᱚᱱ ᱠᱟᱹᱢᱤᱭᱟ᱾ ᱵᱮᱨᱮᱞ ᱫᱟᱜ ᱪᱚᱰᱚᱨ ᱦᱟᱺᱰᱤ ᱨᱮᱱᱟᱜ ᱱᱤᱛᱚᱜ ᱰᱤᱥᱯᱩᱴ ᱢᱮᱱᱟᱜᱼᱟ᱾ ᱮᱱᱠᱷᱟᱱ ᱢᱟᱹᱡᱷᱤ ᱠᱚᱫᱚ ᱱᱤᱛᱚᱜ ᱤᱧ ᱫᱚ ᱱᱚᱣᱟᱧ ᱢᱮᱱᱟ, ᱪᱚᱰᱚᱨ ᱦᱟᱺᱰᱤ ᱵᱮᱜᱚᱨ, ᱡᱟᱦᱟᱸ ᱥᱟᱶᱛᱟ ᱨᱮᱱᱟᱜ ᱟᱹᱨᱤ ᱵᱮᱜᱚᱨ, ᱟᱵᱚ ᱚᱱᱟ ᱚᱸᱰᱮ ᱫᱚ ᱵᱷᱟᱸᱰᱟᱱ ᱫᱚ ᱟᱵᱚ ᱞᱮᱠᱟ ᱫᱚ ᱵᱟᱝ ᱦᱩᱭᱩᱜ ᱫᱚᱨᱠᱟᱨ᱾ ᱚᱱᱟ ᱫᱚ, ᱚᱱᱟ ᱵᱮᱜᱚᱨ ᱫᱚ, ᱵᱮᱨᱮᱞ ᱫᱟᱜ ᱛᱮᱢ ᱵᱚᱸᱜᱟ ᱠᱮᱫ, ᱛᱮᱦᱮᱧ ᱵᱮᱨᱮᱞ ᱫᱟᱜ ᱛᱮᱢ ᱵᱚᱸᱜᱟ ᱠᱮᱫᱼᱟ, ᱜᱟᱯᱟ ᱛᱚᱣᱟ ᱛᱮᱢ ᱵᱚᱸᱜᱟᱭᱟ, ᱜᱟᱯᱟ ᱫᱚ ᱵᱚᱸᱜᱟ ᱜᱮ ᱵᱟᱢ ᱵᱚᱸᱜᱟᱭᱟ, ᱜᱟᱯᱟ ᱫᱚ ᱠᱩᱴᱟᱹᱢ ᱵᱚᱸᱜᱟ ᱦᱚᱸᱢ ᱵᱟᱹᱲᱤᱡᱟᱜᱼᱟ᱾ ᱠᱷᱟᱱ ᱱᱚᱜᱼᱚ ᱱᱚᱝᱠᱟᱛᱮ ᱡᱟᱦᱟᱸ ᱥᱟᱨᱱᱟ ᱫᱷᱚᱨᱚᱢ ᱵᱟᱧᱪᱟᱣ ᱨᱮᱱᱟᱜ ᱵᱚᱱ ᱢᱮᱱᱟ, ᱚᱱᱟ ᱫᱚ ᱥᱟᱨᱱᱟ ᱫᱷᱚᱨᱚᱢ ᱫᱚ ᱵᱟᱵᱚ ᱵᱟᱧᱪᱟᱣ ᱠᱮᱭᱟ᱾ ᱚᱱᱟ ᱨᱮᱱᱟᱜ ᱟᱹᱨᱤ ᱜᱮ, ᱥᱟᱨᱱᱟ ᱫᱷᱚᱨᱚᱢ ᱨᱮᱱᱟᱜ ᱡᱩᱫᱤ ᱟᱹᱨᱤ ᱜᱮ ᱵᱟᱢ ᱵᱟᱧᱪᱟᱣ ᱠᱮᱭᱟ, ᱮᱱᱠᱷᱟᱱ ᱥᱟᱨᱱᱟ ᱫᱷᱚᱨᱚᱢ ᱪᱤᱠᱟᱹᱛᱮᱢ ᱵᱟᱧᱪᱟᱣᱟ? ᱟᱫᱚ ᱟᱹᱞᱤᱧ ᱞᱤᱧ ᱢᱮᱱᱟ, ᱱᱩᱭ ᱡᱩᱫᱤ ᱚᱱᱠᱟ ᱜᱮ ᱱᱤᱛᱚᱜ ᱚᱱᱟ ᱯᱚᱨᱤᱥᱛᱷᱤᱛᱤ ᱨᱮ ᱢᱮᱱᱟᱭᱟ, ᱵᱟᱝᱜᱮ ᱟᱵᱚ ᱥᱟᱶᱨᱮ ᱛᱟᱦᱮᱸ ᱞᱮᱠᱟᱭ ᱠᱷᱚᱡᱚᱜ ᱠᱟᱱᱟ, ᱮᱱᱠᱷᱟᱡ ᱫᱚ ᱩᱱᱤ ᱫᱚ ᱟᱵᱚᱣᱟᱜ ᱥᱟᱶᱛᱟ ᱠᱷᱚᱡ, ᱟᱠᱚ ᱢᱟ ᱱᱟᱦᱟᱜ ᱥᱮᱸᱜᱮᱞ ᱥᱟᱶᱛᱟ ᱠᱚ ᱵᱮᱱᱟᱣ ᱟᱠᱟᱫᱼᱟ, ᱪᱮ ᱥᱮᱸᱜᱮᱞ ᱥᱚᱢᱟᱡᱽ ᱠᱚ ᱵᱮᱱᱟᱣ ᱟᱠᱟᱫᱼᱟ, ᱥᱮᱸᱜᱮᱞ ᱯᱚᱨᱤᱵᱟᱨ ᱠᱚ ᱵᱮᱱᱟᱣ ᱟᱠᱟᱫᱼᱟ, ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ᱾ ᱩᱱᱤ ᱫᱚ ᱟᱡ ᱵᱷᱤᱱᱟᱹ ᱥᱚᱢᱟᱡᱽ ᱠᱷᱟᱡ ᱫᱚ ᱟᱵᱚ ᱥᱟᱶᱛᱟ ᱠᱷᱚᱡ ᱩᱱᱤ ᱫᱚ ᱵᱷᱤᱱᱟᱹ ᱥᱚᱢᱟᱡᱽ ᱛᱮᱵᱚᱱ, ᱩᱱᱤ ᱫᱚᱵᱚᱱ ᱥᱟᱦᱟ ᱠᱟᱭᱟ᱾ ᱟᱨ ᱚᱱᱟ ᱥᱚᱢᱟᱡᱽ ᱨᱮᱜᱮ ᱥᱟᱦᱟ ᱠᱟᱭᱟ ᱵᱚᱱ᱾ ᱟᱨ ᱚᱱᱟ ᱫᱚ ᱢᱟᱹᱡᱷᱤ ᱟᱹᱨᱤ ᱛᱮᱵᱚᱱ ᱫᱩᱲᱩᱵ ᱞᱮᱱᱠᱷᱟᱱ ᱵᱚᱱ ᱥᱟᱦᱟ ᱫᱟᱲᱮᱭᱟᱭ ᱜᱮᱭᱟ᱾ ᱱᱤᱛᱚᱜ ᱡᱟᱦᱟᱸ ᱞᱮᱠᱟ ᱵᱟᱨᱚᱱ ᱨᱮᱱᱟᱝ ᱢᱮᱱᱟᱜᱼᱟ, ᱟᱨ ᱱᱚᱣᱟ ᱟᱵᱚ ᱞᱤᱠᱷᱤᱛ ᱠᱟᱛᱮ ᱵᱚᱱ ᱮᱢ ᱫᱟᱲᱮᱭᱟᱜᱼᱟ ᱡᱮ ᱟᱞᱮ ᱱᱩᱱᱟᱹᱜ ᱞᱮ ᱠᱳᱥᱤᱥ ᱠᱮᱜᱼᱟ, ᱡᱮ ᱩᱱᱟᱹᱜ ᱞᱮ ᱠᱩᱨᱩᱢᱩᱴᱩ ᱠᱮᱜᱼᱟ ᱟᱞᱮ ᱥᱟᱶᱛᱮ ᱛᱟᱦᱮᱸ ᱞᱟᱹᱜᱤᱫ, ᱟᱨ ᱱᱩᱱᱟᱹᱜ ᱫᱷᱟᱹᱨᱤᱡ ᱱᱮᱜᱼᱮ ᱱᱤᱭᱟᱹ ᱞᱟᱹᱜᱤᱫ ᱵᱟᱭ ᱜᱚᱲᱚᱜ ᱠᱟᱱᱟ ᱟᱨ ᱢᱟᱱᱮ ᱵᱟᱭ ᱥᱟᱶᱚᱜ ᱠᱟᱱᱟ, ᱟᱨ ᱟᱞᱮ ᱥᱟᱶᱛᱟ ᱨᱮᱫᱚ ᱱᱩᱭ ᱫᱚ ᱵᱟᱭ ᱥᱮᱞᱮᱫᱚᱜ ᱠᱟᱱᱟ, ᱢᱟᱹᱡᱷᱤ ᱟᱹᱨᱤ ᱵᱟᱭ ᱵᱟᱛᱟᱣᱮᱜᱼᱟ, ᱚᱱᱟ ᱞᱟᱹᱜᱤᱫ ᱱᱩᱭ ᱫᱚ ᱟᱞᱮ ᱥᱚᱢᱟᱡᱽ ᱠᱷᱚᱡ ᱫᱚ ᱛᱮᱦᱮᱧ ᱠᱷᱚᱡ ᱫᱚᱞᱮ ᱟᱞᱟᱜᱽ ᱠᱮᱫᱮᱭᱟ᱾ ᱟᱞᱮ ᱟᱞᱮ ᱞᱮᱠᱟ ᱛᱟᱦᱮᱱᱟ, ᱟᱡ ᱟᱠᱚ ᱞᱮᱠᱟ ᱛᱟᱦᱮᱱᱟ᱾ ᱟᱨ ᱟᱵᱚ ᱛᱮᱦᱮᱧ ᱱᱚᱣᱟ ᱟᱹᱛᱩ ᱨᱮᱱᱟᱜ ᱡᱟᱦᱟᱸ ᱵᱤᱪᱟᱹᱨ, ᱱᱚᱣᱟ ᱟᱵᱚ ᱯᱩᱲᱥᱤ ᱨᱮ ᱱᱚᱣᱟ ᱵᱚᱱ ᱡᱟᱱᱟᱣᱟ, ᱜᱷᱟᱴ ᱯᱟᱨᱜᱟᱱᱟ ᱠᱚᱴᱷᱮᱱ ᱵᱚᱱ ᱡᱟᱱᱟᱣᱟ, ᱯᱤᱲ ᱯᱟᱨᱜᱟᱱᱟ ᱠᱚᱴᱷᱮᱱ, ᱫᱤᱥᱚᱢ ᱯᱟᱨᱜᱟᱱᱟ, ᱡᱟᱦᱟᱸᱭ ᱠᱚ ᱛᱟᱵᱚ ᱟᱵᱚᱣᱟᱜ ᱵᱮᱵᱚᱥᱛᱷᱟ ᱨᱮ ᱢᱮᱱᱟᱜ ᱠᱚᱣᱟ, ᱩᱱᱠᱩ ᱴᱷᱮᱱ ᱵᱚᱱ ᱡᱟᱱᱟᱣ ᱠᱮᱜᱼᱟ, ᱱᱩᱭ ᱫᱚ ᱟᱹᱛᱩ ᱨᱮ ᱵᱟᱭ ᱢᱟᱱᱟᱣᱮᱜᱼᱟ, ᱱᱚᱝᱠᱟ ᱱᱚᱝᱠᱟ ᱞᱮᱠᱟ, ᱟᱨ ᱱᱩᱭ ᱫᱚ ᱟᱞᱮ ᱴᱷᱮᱡ ᱠᱷᱚᱱ, ᱥᱟᱶᱛᱟ ᱠᱷᱚᱱ ᱫᱚᱞᱮ, ᱟᱡ ᱜᱮ ᱵᱟᱭ ᱛᱟᱦᱮᱸ ᱥᱟᱱᱟᱭᱮ ᱠᱟᱱᱟ᱾ ᱟᱞᱮ ᱢᱟ ᱥᱟᱶᱛᱟ ᱵᱷᱤᱛᱤᱨ ᱨᱮ ᱛᱟᱦᱮᱸ ᱞᱮ ᱢᱮᱱᱮᱜᱼᱟ᱾ ᱚᱞ ᱠᱟᱛᱮᱫ ᱚᱸᱰᱮ ᱦᱚᱸᱵᱚᱱ ᱮᱢᱟ ᱠᱚᱣᱟ, ᱟᱵᱚᱨᱮᱱ ᱯᱨᱚᱥᱟᱥᱚᱱ ᱦᱚᱸᱵᱚᱱ ᱮᱢᱟ ᱠᱚᱣᱟ, ᱟᱨ ᱟᱢ ᱞᱮᱠᱟ ᱠᱟᱹᱢᱤ ᱢᱮ, ᱟᱞᱮ ᱟᱞᱮ ᱥᱟᱶᱛᱟ ᱞᱮ ᱠᱟᱹᱢᱤ᱾ ᱟᱨ ᱱᱚᱝᱠᱟ ᱟᱵᱚ ᱥᱟᱶᱛᱟ ᱨᱮᱦᱚᱸ ᱢᱮᱱᱟᱜ ᱠᱚᱜᱮᱭᱟ, ᱡᱟᱦᱟᱸᱭ ᱠᱚ ᱤᱥᱟᱭᱚᱜ ᱠᱟᱱᱟ ᱠᱚ, ᱩᱱᱤ ᱟᱡ ᱥᱟᱶᱛᱟ ᱨᱮ ᱪᱟᱞᱟᱜ ᱠᱟᱱᱟ, ᱟᱡ ᱞᱮᱠᱟᱭ ᱵᱷᱟᱸᱰᱟᱱᱚᱜᱼᱟ᱾ ᱦᱮᱸ ᱪᱮ? ᱚᱠᱚᱭ ᱦᱤᱱᱫᱩᱜ ᱠᱟᱱᱟ, ᱩᱱᱤ ᱦᱤᱱᱫᱩ ᱞᱮᱠᱟᱭ ᱵᱷᱟᱸᱰᱟᱱᱚᱜᱼᱟ᱾ ᱟᱵᱚ ᱥᱟᱶᱛᱟ ᱨᱮ ᱛᱟᱦᱮᱸ ᱠᱷᱟᱡ ᱫᱚ ᱟᱵᱚ ᱥᱟᱶᱛᱟ ᱞᱮᱠᱟᱛᱮ ᱵᱚᱱ ᱛᱟᱦᱮᱸ ᱞᱮᱱᱟ, ᱟᱵᱚᱣᱟᱜ ᱥᱟᱶᱛᱟ ᱵᱚᱱ ᱵᱟᱧᱪᱟᱣᱟ᱾ ᱛᱚ ᱱᱚᱜᱼᱚ ᱱᱚᱣᱟ ᱡᱚᱠᱷᱚᱱ ᱟᱹᱞᱤᱧ ᱫᱩᱨᱠᱩᱴᱤᱭᱟᱹ ᱢᱟᱹᱡᱷᱤ ᱵᱟᱵᱟ ᱴᱷᱮᱡ ᱞᱤᱧ ᱱᱚᱣᱟ ᱯᱨᱚᱥᱛᱟᱵ ᱞᱤᱧ ᱫᱚᱦᱚ ᱠᱮᱜᱼᱟ, ᱱᱩᱠᱤᱱ ᱦᱳᱭ ᱜᱟᱱ ᱫᱚ ᱜᱟᱱᱚᱜ ᱜᱮᱭᱟ, ᱤᱠᱷᱟᱹᱱ ᱱᱚᱝᱠᱟ ᱢᱟ ᱡᱚᱛᱚ ᱦᱚᱲ ᱠᱚ ᱪᱟᱞᱟᱣ ᱪᱟᱵᱟᱜᱼᱟᱭ ᱢᱮᱱ ᱠᱮᱜᱼᱟ, ᱡᱟᱦᱟᱸᱭ ᱜᱮᱠᱚ ᱪᱟᱞᱟᱜᱼᱟ᱾ ᱮᱱᱠᱷᱟᱱ ᱱᱚᱣᱟ ᱢᱮᱱ ᱜᱮᱵᱚᱱ ᱢᱮᱱᱮᱜᱼᱟ, ᱚᱠᱚᱭ ᱦᱚᱸ ᱵᱟᱭ ᱪᱟᱞᱟᱜᱼᱟ᱾ ᱟᱹᱵᱤᱱ ᱡᱩᱫᱤ ᱥᱟᱶᱛᱟ ᱠᱷᱚᱱ ᱱᱤᱛᱚᱜ ᱢᱟᱱ ᱞᱚ ᱢᱤᱫᱴᱤᱡ ᱯᱷᱮᱢᱤᱞᱤ ᱟᱵᱚ ᱥᱟᱱᱛᱟᱲ ᱥᱟᱶᱛᱟ ᱠᱷᱚᱱ ᱵᱟᱭ ᱵᱚᱱ ᱚᱰᱚᱠ ᱩᱛᱟᱹᱨ ᱠᱮᱫᱮᱭᱟ ᱜᱚᱴᱟ ᱨᱮ, ᱚᱠᱟ ᱥᱟᱶᱛᱟ ᱨᱮ, ᱢᱟᱱᱮ ᱥᱟᱱᱛᱟᱲ ᱥᱟᱶᱛᱟ ᱨᱮᱱ ᱴᱷᱮᱡ ᱫᱚ ᱟᱡ ᱫᱚ ᱪᱮᱫ ᱦᱚᱸ ᱛᱟᱭ ᱥᱟᱹᱜᱟᱹᱭ ᱜᱮ ᱵᱟᱭ ᱛᱟᱦᱮᱱᱟ ᱢᱟᱹᱡᱷᱤ ᱟᱹᱨᱤ ᱞᱮᱠᱟᱛᱮ᱾ ᱢᱟᱱᱮ ᱢᱟᱹᱡᱷᱤ ᱟᱹᱨᱤ ᱛᱮᱫᱚ ᱪᱮᱫ? ᱵᱟᱯᱞᱟ ᱦᱚᱸ ᱛᱟᱭ ᱵᱟᱭ ᱦᱩᱭᱩᱜᱼᱟ, ᱢᱟᱹᱡᱷᱤ ᱟᱹᱨᱤ ᱛᱮᱫᱚ ᱪᱮᱫ? ᱵᱷᱟᱸᱰᱟᱱ ᱦᱚᱸ ᱵᱟᱭ ᱦᱩᱭᱩᱜᱼᱟ, ᱢᱟᱹᱡᱷᱤ ᱟᱹᱨᱤ ᱛᱮ ᱪᱷᱩᱛ ᱪᱷᱟᱹᱴᱭᱟᱹᱨ ᱦᱚᱸ ᱵᱟᱭ ᱦᱩᱭᱩᱜᱼᱟ᱾ ᱮᱱᱠᱷᱟᱱ ᱢᱟᱹᱡᱷᱤ ᱟᱹᱨᱤ ᱥᱤᱥᱴᱮᱢ ᱛᱮᱜᱮ ᱟᱵᱚᱣᱟᱜ ᱡᱟᱦᱟᱸ ᱟᱡ ᱡᱟᱝ ᱵᱟᱦᱟ ᱛᱩᱯᱩᱱᱟᱹᱭ ᱜᱷᱟᱴ ᱨᱮᱦᱚᱸ ᱵᱟᱭ ᱛᱩᱯᱩ ᱠᱮᱭᱟ᱾ ᱮᱱᱠᱷᱟᱱ ᱱᱩᱱᱟᱹᱜ ᱦᱚᱲ ᱡᱩᱫᱤ ᱢᱤᱫᱴᱤᱡ ᱥᱟᱶᱛᱟ ᱠᱷᱚᱡ ᱮ ᱵᱟᱨᱦᱮ ᱞᱮᱱᱠᱷᱟᱡ ᱮ ᱩᱱᱟᱹᱜ ᱜᱟᱱ ᱟᱱᱟᱴ ᱨᱮ ᱛᱟᱦᱮᱱᱟᱭ, ᱮᱱᱠᱷᱟᱱ ᱟᱹᱞᱤᱧ ᱞᱤᱧ ᱢᱮᱱᱟ ᱚᱠᱚᱭ ᱦᱚᱸ ᱥᱟᱶᱛᱟ ᱠᱷᱚᱡ ᱵᱟᱠᱚ ᱪᱟᱞᱟᱜᱼᱟ᱾ ᱦᱳᱭ, ᱦᱳᱭ᱾ ᱱᱚᱣᱟ ᱫᱚ ᱢᱮᱱᱟᱜᱼᱟ, ᱟᱵᱚ ᱜᱮᱥᱮ ᱵᱚᱱ ᱢᱮᱱᱮᱫᱼᱟ ᱵᱚᱱ ᱡᱮ ᱱᱚᱝᱠᱟ ᱡᱩᱫᱤ ᱵᱚᱱ ᱵᱟᱨᱦᱮ ᱠᱷᱟᱡ ᱫᱚ ᱟᱹᱰᱤ ᱦᱚᱲ ᱠᱚ ᱪᱟᱞᱟᱜᱼᱟ᱾ ᱮᱱᱠᱷᱟᱱ ᱩᱱᱟᱹᱜ ᱜᱟᱱ ᱮᱴᱠᱮᱴᱚᱬᱮ, ᱟᱢ ᱥᱟᱱᱛᱟᱲ ᱥᱟᱶᱛᱟ ᱥᱟᱞᱟᱜ ᱦᱚᱸ ᱮᱱᱟᱱᱤᱭᱚᱛᱟᱢ ᱵᱟᱭ ᱦᱩᱭᱩᱜᱼᱟ, ᱟᱢ ᱤᱥᱟᱭ ᱦᱚᱸ ᱵᱟᱢ ᱦᱩᱭ ᱟᱠᱟᱱᱟ ᱛᱚ ᱤᱥᱟᱭ ᱥᱟᱞᱟᱜ ᱦᱚᱸ ᱛᱟᱢ ᱵᱟᱭ ᱦᱩᱭᱩᱜᱼᱟ᱾ ᱮᱱᱠᱷᱟᱱ ᱤᱥᱟᱭ ᱨᱮᱦᱚᱸ ᱵᱟᱠᱚ ᱪᱟᱞᱟᱜᱼᱟ, ᱩᱱᱠᱩ ᱟᱵᱚ ᱥᱟᱶᱛᱟ ᱟᱨᱦᱚᱸ ᱫᱚᱲᱦᱚᱜᱼᱟ, ᱚᱠᱚᱭ ᱦᱚᱸ ᱵᱟᱠᱚ ᱪᱟᱞᱟᱣ ᱠᱮᱭᱟ ᱡᱩᱫᱤ ᱱᱚᱣᱟ ᱯᱨᱚᱥᱮᱥ ᱵᱚᱱ ᱯᱷᱚᱞᱳᱭᱟ᱾ ᱟᱨ ᱱᱚᱣᱟ ᱫᱚ ᱦᱩᱭᱩᱜ ᱠᱟᱱᱟ ᱢᱤᱫᱴᱤᱡ ᱜᱮ ᱟᱵᱚᱣᱟᱜ ᱢᱟᱹᱡᱷᱤ ᱟᱹᱨᱤ ᱡᱟᱦᱟᱸ ᱛᱟᱵᱚ ᱥᱴᱨᱟᱠᱪᱟᱨ ᱢᱮᱱᱟᱜᱼᱟ, ᱟᱹᱛᱩ ᱨᱮ ᱟᱹᱛᱩ ᱢᱟᱹᱡᱷᱤ, ᱯᱩᱲᱥᱤ ᱨᱮ ᱯᱩᱲᱥᱤ ᱢᱟᱹᱡᱷᱤ, ᱯᱤᱲ ᱨᱮ ᱯᱤᱲ ᱯᱟᱨᱜᱟᱱᱟ, ᱫᱤᱥᱚᱢ ᱯᱟᱨᱜᱟᱱᱟ, ᱱᱚᱣᱟ ᱥᱴᱨᱟᱠᱪᱟᱨ ᱡᱩᱫᱤ ᱢᱤᱫ ᱛᱟᱦᱮᱱᱟ, ᱮᱱᱠᱷᱟᱡ ᱫᱚ ᱚᱱᱟ ᱨᱮ ᱟᱵᱚ ᱵᱚᱱ ᱡᱟᱱᱟᱣ ᱠᱮᱜᱼᱟ᱾ ᱱᱤᱛᱚᱜ ᱟᱡ ᱴᱷᱮᱡ ᱛᱟᱭ ᱚᱯᱥᱚᱱ ᱢᱮᱱᱟᱜᱼᱟ, ᱡᱩᱫᱤ ᱥᱟᱶᱛᱟ ᱨᱮ ᱛᱟᱦᱮᱸ ᱥᱟᱱᱟᱭᱟ, ᱮᱱᱠᱷᱟᱱ ᱟᱹᱛᱩ ᱨᱮᱱᱟᱜ ᱵᱤᱪᱟᱹᱨ ᱵᱟᱭ ᱫᱟᱲᱮᱭᱟᱜᱼᱟ, ᱮᱱᱠᱷᱟᱱ ᱩᱱᱤ ᱫᱚ ᱪᱟᱞᱟᱜᱼᱟᱭ, ᱟᱵᱚ ᱫᱚ ᱯᱩᱲᱥᱤ ᱢᱟᱹᱡᱷᱤ ᱴᱷᱮᱡ ᱮ ᱟᱡ ᱮ ᱨᱟᱜ ᱦᱚᱢᱚᱨᱚᱜᱼᱟ ᱡᱮ ᱱᱚᱝᱠᱟ ᱱᱚᱝᱠᱟ ᱠᱤᱫᱤᱧᱟ ᱠᱚ, ᱱᱩᱱᱟᱹᱜ ᱠᱚ ᱰᱟᱸᱰᱚᱢ ᱠᱤᱫᱤᱧᱟ, ᱵᱟᱹᱧ ᱮᱢ ᱠᱮᱭᱟ ᱪᱮ ᱟᱨ ᱫᱚᱦᱲᱟ ᱢᱤᱫᱴᱟᱡ ᱤᱧᱟᱹᱜ ᱫᱚ ᱱᱚᱣᱟ ᱠᱮᱥ ᱨᱤᱵᱷᱤᱭᱩ ᱢᱮ, ᱪᱮ ᱱᱚᱰᱮ ᱢᱤᱫᱴᱤᱡ ᱟᱨ ᱫᱚᱦᱲᱟ ᱵᱚᱱ ᱫᱩᱯᱲᱩᱵ ᱟᱵᱚᱱ, ᱫᱚᱨᱵᱟᱨ ᱟᱵᱚᱱ᱾ ᱩᱱᱤ ᱪᱟᱞᱟᱣ ᱫᱟᱲᱮᱭᱟᱜᱼᱟᱭ, ᱚᱱᱟ ᱥᱠᱳᱯ ᱛᱟᱭ ᱫᱚ ᱢᱮᱱᱟᱜ ᱜᱮᱭᱟ ᱛᱚ ᱟᱹᱛᱩ ᱨᱮᱱᱟᱜ ᱵᱤᱪᱟᱹᱨ ᱠᱷᱚᱱ᱾ ᱦᱳᱭ, ᱦᱳᱭ᱾ ᱚᱸᱰᱮ ᱵᱟᱭ ᱜᱟᱱ ᱞᱮᱱᱠᱷᱟᱱ ᱟᱨᱦᱚᱸ ᱯᱤᱲ ᱯᱟᱨᱜᱟᱱᱟᱭ ᱪᱟᱞᱟᱜᱼᱟ, ᱟᱨᱦᱚᱸ ᱛᱚᱨᱚᱯ ᱯᱟᱨᱜᱟᱱᱟᱭ ᱪᱟᱞᱟᱜᱼᱟ, ᱫᱮᱥ ᱯᱟᱨᱜᱟᱱᱟᱭ ᱪᱟᱞᱟᱜᱼᱟ, ᱤᱱᱟᱹ ᱛᱟᱭᱚᱢ ᱟᱵᱚᱣᱟᱜ ᱞᱚᱵᱤᱨ ᱫᱚᱨᱵᱟᱨ ᱨᱮᱦᱚᱸ ᱱᱚᱣᱟ ᱠᱟᱛᱷᱟ ᱠᱚ ᱥᱮᱴᱮᱨ ᱫᱟᱲᱮᱭᱟᱜᱼᱟ᱾ ᱩᱱᱟᱹᱜ ᱪᱮᱦᱨᱟ ᱛᱟᱵᱚ ᱥᱴᱨᱟᱠᱪᱟᱨ ᱢᱮᱱᱟᱜᱼᱟ᱾ ᱮᱱᱠᱷᱟᱱ ᱢᱟᱹᱡᱷᱤ ᱟᱹᱨᱤ ᱵᱟᱧᱪᱟᱣ ᱞᱟᱹᱜᱤᱫ ᱛᱮᱫᱚ ᱟᱵᱚᱣᱟᱜ ᱢᱟᱹᱡᱷᱤ ᱟᱹᱨᱤ ᱱᱚᱜᱼᱚᱭ ᱛᱟᱵᱚ ᱡᱟᱦᱟᱸ ᱱᱚᱜᱼᱚ ᱱᱚᱣᱟ ᱥᱤᱥᱴᱮᱢ ᱵᱚᱱ ᱵᱟᱧᱪᱟᱣᱟ᱾ ᱟᱵᱚ ᱱᱤᱛᱚᱜ ᱫᱚ ᱮᱠᱷᱟᱱ ᱪᱮᱫ ᱛᱟᱵᱚ ᱯᱨᱚᱵᱞᱮᱢ ᱢᱮᱱᱟᱜᱼᱟ ᱱᱚᱰᱮ ᱫᱚ? ᱟᱵᱚ ᱟᱹᱛᱩ ᱨᱮᱱ ᱢᱟᱹᱡᱷᱤ ᱠᱚᱦᱚᱸ ᱪᱮ ᱚᱸᱰᱮ ᱡᱟᱦᱟᱸᱭ ᱱᱟᱜ ᱯᱟᱨᱜᱟᱱᱟ ᱠᱚ, ᱩᱱᱠᱩ ᱥᱟᱞᱟᱜ ᱞᱤᱧ, ᱵᱟᱞᱮ ᱫᱤᱥᱚᱢ ᱯᱟᱨᱜᱟᱱᱟ ᱥᱟᱞᱟᱜ ᱦᱚᱸ ᱱᱚᱣᱟ ᱠᱟᱛᱷᱟ ᱞᱤᱧ ᱜᱟᱞᱢᱟᱨᱟᱣ ᱠᱮᱫᱟ᱾ ᱱᱩᱭ ᱦᱚᱸ ᱚᱱᱟ ᱠᱟᱛᱷᱟ ᱜᱮ᱾ ᱱᱤᱛᱚᱜ ᱡᱚᱛᱚ ᱦᱚᱲ ᱜᱮ ᱟᱵᱚ ᱢᱤᱫᱴᱤᱡ ᱤᱜᱳ ᱡᱮ ᱦᱟᱨᱟᱣ ᱟᱵᱚᱱ, ᱢᱟᱹᱡᱷᱤ ᱦᱟᱨᱟᱣ ᱞᱮᱠᱟᱢ ᱵᱩᱡᱷᱟᱹᱣᱟ᱾ ᱛᱚ ᱤᱜᱳ ᱨᱮ ᱩᱱᱟᱹᱜ ᱱᱚᱝᱠᱟ ᱟᱠᱟᱫ, ᱱᱩᱭ ᱪᱮᱵᱚᱱ ᱟᱲᱟᱜ ᱟᱭᱟ ᱚᱱᱠᱟᱛᱮ, ᱤᱜᱳ ᱨᱮᱵᱚᱱ ᱥᱟᱵ ᱠᱟᱜᱼᱟ᱾ ᱤᱜᱳ ᱫᱚ ᱵᱟᱝᱟ, ᱟᱵᱚᱣᱟᱜ ᱫᱚ ᱦᱩᱭᱩᱜ ᱠᱟᱱᱟ ᱟᱵᱚᱣᱟᱜ ᱢᱟᱹᱡᱷᱤ ᱟᱹᱨᱤ, ᱢᱟᱹᱡᱷᱤ ᱠᱚᱣᱟᱜ ᱢᱟᱹᱱ ᱵᱟᱧᱪᱟᱣ ᱨᱮᱱᱟᱜ ᱫᱚᱨᱠᱟᱨ ᱠᱟᱱᱟ᱾ ᱟᱨ ᱱᱚᱜᱼᱚ ᱱᱚᱣᱟ ᱟᱹᱞᱤᱧ ᱡᱟᱦᱟᱸ ᱞᱤᱧ ᱞᱟᱹᱭ ᱠᱮᱜᱼᱟ, ᱱᱚᱣᱟ ᱫᱚ ᱯᱟᱞᱮ ᱢᱟᱹᱡᱷᱤ ᱟᱹᱨᱤ ᱨᱮᱱᱟᱜ ᱢᱟᱹᱱ ᱦᱚᱸ ᱵᱟᱧᱪᱟᱣᱟ, ᱢᱟᱹᱡᱷᱤ ᱠᱚᱣᱟᱜ ᱢᱟᱹᱱ ᱦᱚᱸ ᱵᱟᱧᱪᱟᱣᱟ᱾ ᱛᱟᱨᱯᱚᱨᱮ ᱤᱜᱳ ᱢᱟ, ᱤᱜᱳ ᱫᱚ ᱪᱮᱫ? ᱢᱟᱹᱱ ᱵᱟᱧᱪᱟᱣ ᱮᱱ ᱠᱷᱟᱡ ᱫᱚ ᱤᱜᱳ ᱛᱟᱢ ᱫᱚ ᱦᱟᱸᱜ ᱵᱟᱧᱪᱟᱣ ᱮᱱᱟ᱾ ᱱᱤᱛᱚᱜ ᱫᱚ ᱤᱜᱳ ᱵᱚᱱ, ᱟᱵᱚ ᱫᱚ ᱤᱜᱳ ᱵᱟᱧᱪᱟᱣ ᱜᱮᱵᱚᱱ ᱢᱮᱱᱮᱫᱼᱟ᱾ ᱤᱜᱳ ᱫᱚ ᱱᱚᱜᱼᱚᱭ ᱡᱟᱦᱟᱸ ᱞᱮᱠᱟᱛᱮ, ᱵᱟᱝ ᱠᱷᱟᱡ ᱫᱚ ᱟᱞᱮ ᱞᱮ ᱵᱟᱞᱮ ᱤᱨ ᱦᱚᱪᱚᱣᱟᱭᱟ ᱦᱩᱲᱩ, ᱫᱟᱜ ᱵᱟᱞᱮ ᱧᱩ ᱦᱚᱪᱚᱣᱟᱭᱟ, ᱛᱚᱞᱮᱭᱟᱞᱮ, ᱫᱟᱞᱮᱭᱟᱞᱮ, ᱱᱚᱣᱟ ᱫᱚ ᱤᱜᱳ ᱵᱚᱱ ᱵᱟᱧᱪᱟᱣ ᱮᱫᱟ᱾ ᱢᱟᱱᱮ ᱟᱵᱚ ᱱᱟᱦᱟᱜ ᱩᱱᱟᱹᱜ ᱟᱹᱲᱤᱥ ᱛᱟᱵᱚᱱ ᱢᱮᱱᱟᱜᱼᱟ ᱪᱮ ᱤᱜᱳ, ᱱᱚᱣᱟ ᱤᱜᱳ ᱵᱟᱧᱪᱟᱣ᱾ ᱟᱵᱚ ᱫᱚ ᱢᱟᱹᱡᱷᱤ ᱟᱹᱨᱤ ᱪᱮ ᱢᱟᱹᱡᱷᱤᱭᱟᱜ ᱢᱟᱹᱱ ᱫᱚ ᱵᱟᱵᱚ ᱵᱟᱧᱪᱟᱣᱮᱫᱼᱟ᱾ ᱴᱷᱤᱠᱟ? ᱦᱳᱭ, ᱦᱳᱭ᱾ ᱢᱟ ᱱᱚᱣᱟ ᱪᱮᱛᱟᱱ ᱨᱮ ᱟᱹᱵᱤᱱᱟᱜ ᱪᱮᱫ ᱠᱟᱛᱷᱟ ᱫᱚᱦᱚᱭ ᱵᱤᱱ᱾ ᱟᱹᱞᱤᱧ ᱱᱤᱛ ᱜᱮ ᱱᱟᱦᱟᱜ ᱱᱚᱰᱮ ᱠᱚ ᱵᱚᱞᱚ ᱟᱠᱟᱱᱟ ᱪᱮ ᱦᱚᱲ᱾ ᱢᱟ᱾ ᱟᱫᱚ ᱟᱹᱵᱤᱱᱟᱜ ᱠᱟᱛᱷᱟ ᱱᱚᱣᱟ ᱪᱮᱛᱟᱱ ᱨᱮ ᱫᱚᱦᱚᱭ ᱵᱤᱱ᱾ ᱦᱳᱭ, ᱟᱹᱰᱤ ᱱᱟᱯᱟᱭ ᱠᱟᱛᱷᱟ ᱵᱤᱱ ᱞᱟᱹᱭᱟᱫ ᱵᱚᱱᱟ, ᱡᱟᱦᱟᱸ ᱫᱚ ᱢᱤᱫᱴᱟᱝ ᱵᱚᱨᱟ ᱨᱮ, ᱟᱹᱵᱤᱱᱟᱜ ᱠᱟᱛᱷᱟ ᱦᱤᱥᱟᱹᱵ ᱛᱮ ᱢᱤᱫᱴᱟᱝ ᱵᱚᱨᱟ ᱨᱮ ᱡᱩᱫᱤ ᱟᱹᱞᱩ ᱢᱤᱫᱴᱟᱝ ᱪᱮ ᱟᱹᱞᱩ ᱢᱤᱫᱴᱟᱝ ᱥᱮᱭᱟᱜ ᱠᱟᱱᱟ, ᱟᱫᱚ ᱚᱱᱟ ᱜᱮ ᱦᱟᱸᱜ ᱥᱮᱭᱟ ᱜᱮ ᱜᱤᱰᱤ ᱞᱮᱠᱷᱟᱱ ᱵᱟᱫ ᱵᱟᱹᱠᱤ ᱵᱟᱧᱪᱟᱣᱜᱼᱟ ᱪᱮ ᱵᱮᱥ ᱛᱟᱦᱮᱱᱟ ᱢᱮᱱᱛᱮ ᱞᱤᱧ ᱩᱭᱦᱟᱹᱨᱟ᱾ ᱡᱟᱦᱟᱸ ᱫᱚ ᱡᱟᱦᱟᱸ ᱦᱚᱲᱮ ᱵᱮᱢᱟᱨ ᱟᱠᱟᱱᱟ, ᱡᱟᱦᱟᱸ ᱠᱟᱴᱟ ᱨᱮ ᱵᱟᱠᱷᱟᱱ ᱛᱤ ᱨᱮ, ᱡᱟᱦᱟᱸ ᱫᱚ ᱩᱱᱟᱹᱜ ᱥᱚᱠᱛᱚᱭ ᱜᱷᱟᱣ ᱦᱟᱸᱜ, ᱢᱟᱱᱮ ᱠᱮᱱᱥᱟᱨ ᱥᱮᱫ ᱪᱟᱞᱟᱣ ᱟᱠᱟᱱ ᱫᱚ, ᱚᱱᱟ ᱫᱚ ᱦᱟᱸᱜ ᱠᱷᱟᱹᱲᱤᱡ ᱥᱮᱫ ᱜᱮ ᱦᱟᱸᱜ ᱡᱟᱦᱟᱸ ᱨᱟᱱ ᱵᱤᱱ ᱞᱟᱹᱭᱮᱫ ᱵᱚᱱᱟ, ᱟᱫᱚ ᱱᱚᱣᱟ ᱨᱟᱱ ᱜᱮ ᱟᱵᱚ ᱠᱚ ᱞᱟᱹᱜᱤᱫ ᱮ ᱠᱟᱹᱢᱤᱭᱟ ᱢᱮᱱᱛᱮ ᱟᱹᱞᱤᱧ ᱦᱚᱸᱞᱤᱧ ᱢᱮᱱᱟ᱾ ᱡᱟᱦᱟᱸ ᱫᱚ ᱟᱵᱚᱣᱟᱜ ᱤᱜᱳ ᱵᱟᱧᱪᱟᱣ ᱨᱮᱱᱟᱜ ᱠᱟᱛᱷᱟ ᱵᱤᱱ ᱞᱟᱹᱭ ᱠᱮᱫ, ᱟᱹᱰᱤ ᱱᱟᱯᱟᱭ ᱠᱟᱛᱷᱟ ᱵᱤᱱ ᱞᱟᱹᱭ ᱠᱮᱫᱼᱟ᱾ ᱢᱮᱱᱠᱷᱟᱱ ᱱᱩᱭ ᱡᱚᱠᱷᱚᱱ ᱵᱟᱨᱚᱢᱵᱟᱨ ᱩᱱᱟᱹᱜ ᱜᱟᱱ ᱫᱤᱥᱚᱢ ᱡᱟᱠᱟᱛ ᱦᱚᱲ ᱠᱚ ᱦᱮᱡ ᱠᱟᱛᱮ ᱵᱩᱡᱷᱟᱹᱣ ᱵᱩᱡᱷᱤ ᱠᱟᱛᱮ ᱨᱮᱦᱚᱸ ᱵᱟᱭ ᱵᱩᱡᱷᱟᱹᱜ ᱠᱟᱱᱟ, ᱮᱠ ᱛᱚ ᱚᱱᱟ ᱫᱚ ᱡᱮ ᱱᱩᱭ ᱜᱮ ᱥᱟᱦᱟ ᱠᱟᱭ ᱮᱱᱟᱝ ᱜᱮ ᱴᱷᱤᱠᱚᱜ ᱞᱮᱠᱟ ᱟᱹᱞᱤᱧ ᱦᱚᱸᱞᱤᱧ ᱵᱩᱡᱷᱟᱹᱣᱟ᱾ ᱟᱫᱚ ᱫᱤᱥᱚᱢ ᱦᱚᱲ ᱱᱚᱣᱟ ᱤᱫᱤ ᱠᱟᱛᱮ ᱦᱚᱸᱠᱚ ᱵᱤᱪᱟᱹᱨᱟ, ᱯᱟᱪᱮᱫ ᱱᱚᱣᱟ ᱟᱹᱵᱤᱱ ᱟᱨ ᱟᱹᱞᱤᱧᱟᱜ ᱜᱟᱯᱟᱞᱢᱟᱨᱟᱣ ᱟᱵᱚ ᱥᱚᱢᱟᱡᱽ ᱢᱤᱫᱴᱟᱝ ᱢᱟᱹᱡᱷᱤ ᱟᱹᱨᱤ ᱠᱮᱴᱮᱡ ᱨᱮᱱᱟᱜ ᱢᱤᱫᱴᱟᱝ ᱦᱚᱨ ᱰᱟᱦᱟᱨᱮ ᱯᱟᱱᱛᱮ ᱟᱵᱚᱱᱟ᱾ ᱟᱨ ᱚᱱᱠᱟ ᱢᱟ ᱱᱟᱦᱟᱜ ᱠᱟᱛᱷᱟ ᱢᱟ ᱮᱦᱚᱵ ᱠᱷᱚᱱ ᱠᱟᱛᱷᱟ ᱵᱚ ᱯᱷᱮᱨᱮᱫ ᱯᱷᱮᱫᱞᱮ ᱞᱮᱠᱷᱟᱱ ᱢᱟ ᱱᱟᱦᱟᱜ ᱟᱹᱰᱤᱜᱟᱱ ᱜᱮᱵᱚ ᱯᱟᱱᱛᱮ ᱧᱟᱢ ᱫᱟᱲᱮᱭᱟᱜ ᱜᱮᱭᱟ, ᱡᱮ ᱢᱩᱪᱟᱹᱫ ᱦᱚᱸ ᱵᱟᱭ ᱢᱩᱪᱟᱹᱫᱚᱜ ᱜᱮᱭᱟ᱾ ᱟᱫᱚ ᱟᱹᱵᱤᱱᱟᱜ ᱠᱟᱛᱷᱟ ᱦᱤᱥᱟᱹᱵ ᱛᱮᱜᱮ ᱟᱹᱞᱤᱧ ᱦᱚᱸᱞᱤᱧ ᱟᱥᱚᱜᱼᱟ ᱡᱮ ᱱᱚᱣᱟ ᱮᱱᱟᱝ ᱜᱮ ᱥᱚᱞᱵᱷ ᱦᱩᱭᱩᱜ ᱛᱟᱵᱚᱱᱟ ᱟᱨ ᱟᱵᱚᱣᱟᱜ ᱢᱟᱹᱡᱷᱤ ᱟᱹᱨᱤ ᱢᱟᱱ ᱥᱚᱱᱢᱟᱱ ᱛᱟᱵᱚᱱᱟ᱾ ᱟᱫᱚ ᱱᱚᱣᱟ ᱦᱤᱡᱩᱜ ᱟᱫᱚ ᱱᱚᱣᱟ ᱟᱹᱞᱤᱧ ᱵᱷᱟᱸᱰᱟᱱ ᱢᱟᱲᱟᱝ ᱨᱮ ᱟᱹᱞᱤᱧ ᱢᱟᱱᱮ ᱢᱟᱹᱡᱷᱤ ᱥᱟᱞᱟᱜ ᱢᱟ ᱜᱟᱯᱟᱞᱢᱟᱨᱟᱣ ᱦᱩᱭᱱᱟ, ᱟᱹᱞᱤᱧᱟᱜ ᱱᱚᱢᱵᱚᱨ ᱦᱚᱸᱠᱚ ᱫᱚᱦᱚ ᱟᱠᱟᱫ, ᱢᱮᱛᱟᱫ ᱠᱚᱣᱟᱞᱤᱧ ᱡᱩᱫᱤ ᱯᱮ ᱟᱯᱮ ᱜᱟᱞᱢᱟᱨᱟᱣ ᱠᱟᱛᱮ ᱱᱚᱣᱟ ᱡᱩᱫᱤ ᱯᱮ ᱱᱚᱣᱟ ᱞᱮᱠᱟᱱᱟᱜ ᱥᱚᱞᱦᱮ ᱡᱩᱫᱤ ᱟᱵᱚ ᱵᱚᱱ ᱛᱟᱲᱟᱢᱟ, ᱮᱱᱠᱷᱟᱡ ᱫᱚ ᱤᱧ ᱟᱯᱮ ᱥᱟᱞᱟᱜ ᱥᱟᱶ ᱨᱤᱧ ᱛᱟᱦᱮᱱᱟ᱾ ᱱᱩᱱᱟᱹᱜ ᱦᱚᱧ ᱢᱮᱱ ᱟᱠᱟᱫ ᱠᱚᱣᱟ, ᱟᱯᱮ ᱠᱟᱛᱷᱟ ᱨᱩᱣᱟᱹᱲ ᱯᱮ᱾ ᱮᱱᱠᱷᱟᱱ ᱵᱟᱠᱚ ᱨᱩᱣᱟᱹᱲ ᱟᱠᱟᱫ ᱠᱷᱟᱡ ᱫᱚ ᱱᱟᱦᱟᱜ ᱱᱚᱣᱟ ᱨᱮᱫᱚ ᱥᱟᱶ ᱫᱚ ᱵᱟᱹᱱᱩᱜ ᱠᱚᱣᱟ᱾ ᱟᱫᱚ ᱱᱤᱛᱚᱜ ᱟᱹᱵᱤᱱ ᱴᱷᱮᱡ ᱦᱚᱸ ᱱᱤᱭᱟᱹ ᱞᱤᱧ ᱱᱮᱦᱚᱨ ᱧᱚᱜᱚᱜᱼᱟ, ᱟᱹᱵᱤᱱ ᱚᱸᱰᱮᱱ ᱠᱚ ᱦᱚᱲ ᱢᱟᱫᱽᱫᱷᱚᱢ ᱛᱮ, ᱵᱟᱠᱷᱟᱡ ᱫᱚ ᱱᱤᱛᱚᱜ ᱥᱟᱶᱛᱟ ᱨᱮ ᱱᱚᱣᱟ ᱱᱟᱦᱟᱜ ᱡᱩᱫᱤ ᱦᱚᱲ ᱠᱚ ᱟᱸᱡᱚᱢᱟ, ᱩᱱᱤ ᱡᱟᱦᱟᱸᱭ ᱯᱤᱲᱤᱛ ᱯᱚᱨᱤᱵᱟᱨ ᱵᱚᱱ ᱢᱮᱱᱮᱫᱼᱟ, ᱩᱱᱤ ᱥᱟᱞᱟᱜ ᱜᱟᱞᱢᱟᱨᱟᱣ ᱫᱚᱨᱠᱟᱨ ᱠᱟᱱᱟ᱾ ᱩᱱᱤ ᱦᱚᱭᱛᱳ ᱱᱟᱦᱟᱜ ᱚᱠᱟ ᱥᱮᱫ ᱛᱮ ᱠᱟᱹᱡ ᱵᱷᱩᱞ ᱰᱟᱦᱟᱨ ᱛᱮᱠᱚ ᱟᱹᱭᱩᱨᱮ ᱠᱟᱱ ᱞᱮᱠᱟ ᱵᱩᱡᱷᱟᱹᱜ ᱠᱟᱱᱟ᱾ ᱦᱚᱭᱛᱳ ᱩᱱᱤ ᱱᱤᱛᱚᱜ ᱵᱟᱭ ᱵᱩᱡᱷᱟᱹᱣ ᱫᱟᱲᱮᱭᱟᱜ ᱠᱟᱱᱟ᱾ ᱥᱟᱶᱛᱟ ᱫᱚ, ᱩᱱᱤ ᱦᱚᱸ ᱟᱵᱚᱭᱤᱡ ᱵᱚᱭᱦᱟ ᱠᱟᱱ ᱜᱮᱭᱟᱭ, ᱟᱵᱚ ᱥᱟᱶᱛᱟ ᱨᱤᱱᱤᱡ ᱠᱟᱱ ᱜᱮᱭᱟᱭ᱾ ᱯᱟᱞᱮ ᱵᱚᱱ ᱵᱩᱡᱷᱟᱹᱣ ᱞᱮᱠᱷᱟᱡ ᱫᱚ ᱵᱩᱡᱷᱟᱹᱜ ᱜᱮᱭᱟ, ᱨᱟᱹᱜᱤ ᱮᱲᱮ ᱵᱟᱝ ᱠᱟᱛᱮ᱾ ᱩᱱᱤ ᱥᱟᱞᱟᱜ ᱦᱚᱸ ᱟᱹᱞᱤᱧ ᱫᱚ ᱜᱟᱞᱢᱟᱨᱟᱣ ᱥᱟᱱᱟ ᱞᱮᱫ ᱞᱤᱧᱟ, ᱟᱫᱚ ᱱᱚᱢᱵᱚᱨ ᱱᱟᱦᱟᱜ ᱵᱟᱹᱞᱤᱧ ᱧᱟᱢ ᱟᱠᱟᱫ ᱛᱮ ᱵᱟᱹᱞᱤᱧ ᱜᱟᱞᱢᱟᱨᱟᱣ ᱟᱠᱟᱫᱼᱟ᱾ ᱥᱮᱱᱚᱜ ᱢᱟ ᱱᱟᱦᱟᱜ ᱵᱟᱝ ᱥᱚᱢᱵᱷᱚᱵ ᱠᱟᱱᱟ᱾ ᱟᱫᱚ ᱟᱯᱮ ᱠᱚ ᱵᱟᱠᱷᱟᱡ ᱟᱯᱮ ᱠᱚᱨᱮᱱ ᱡᱟᱦᱟᱸᱭ ᱠᱚ ᱱᱟᱦᱟᱜ ᱢᱮᱱᱟᱜ ᱠᱷᱟᱱ ᱚᱱᱠᱟ ᱥᱳᱥᱟᱞ ᱢᱤᱰᱤᱭᱟ ᱨᱮᱯᱮ ᱠᱟᱹᱢᱤ ᱠᱟᱱᱟ, ᱡᱩᱫᱤ ᱩᱱᱠᱤᱱ ᱥᱟᱞᱟᱜ ᱱᱤᱛᱚᱜ ᱵᱷᱟᱸᱰᱟᱱ ᱢᱟᱲᱟᱝ ᱨᱮ ᱡᱩᱫᱤ ᱜᱟᱞᱢᱟᱨᱟᱣ ᱫᱟᱲᱮᱭᱟᱜᱼᱟ ᱵᱚᱱ, ᱟᱨ ᱠᱚᱢ ᱥᱮ ᱠᱚᱢ ᱢᱟᱹᱡᱷᱤ ᱟᱹᱨᱤ ᱥᱤᱥᱴᱮᱢ ᱛᱮᱜᱮ ᱵᱷᱟᱸᱰᱟᱱᱮ ᱛᱚᱨᱟᱣᱟ, ᱟᱨ ᱚᱱᱮ ᱠᱷᱟᱹᱞᱤ ᱪᱚᱰᱚᱨ ᱦᱟᱺᱰᱤ ᱥᱩᱢᱩᱝ ᱜᱮ, ᱡᱟᱦᱟᱸ ᱨᱮ ᱟᱵᱚᱣᱟᱜ ᱞᱮᱜᱽ ᱨᱮᱱᱟᱜ ᱦᱟᱺᱰᱤ ᱡᱟᱦᱟᱸ ᱨᱮ ᱞᱟᱹᱠᱛᱤᱜᱼᱟ ᱚᱸᱰᱮ ᱜᱮ᱾ ᱧᱩ ᱠᱚᱫᱚ ᱟᱞᱚᱢ ᱮᱢᱟ ᱠᱚᱣᱟ, ᱩᱱᱠᱩ ᱦᱚᱸ ᱵᱟᱠᱚ ᱠᱷᱚᱡᱚᱜ ᱠᱟᱱᱟ, ᱤᱧ ᱦᱚᱸ ᱚᱱᱟ ᱫᱚ ᱱᱟᱦᱟᱜ ᱤᱧ ᱵᱤᱨᱳᱫᱟ, ᱧᱩ ᱠᱚᱫᱚ ᱵᱟᱝ ᱨᱮᱦᱚᱸ ᱟᱵᱚᱣᱟᱜ ᱡᱟᱦᱟᱸ, ᱤᱧ ᱦᱚᱸ ᱡᱟᱦᱟᱸ ᱞᱮᱠᱟ ᱱᱟᱦᱟᱜ ᱯᱟᱨᱟᱵᱽ ᱯᱩᱱᱟᱹᱭ ᱨᱮ ᱦᱟᱺᱰᱤ ᱵᱚᱱ ᱪᱚᱰᱚᱨ ᱜᱮᱭᱟ, ᱧᱩ ᱫᱚ ᱵᱟᱹᱧ ᱧᱩᱭ ᱨᱮᱦᱚᱸ, ᱟᱫᱚ ᱚᱱᱠᱟ ᱜᱮ ᱱᱚᱣᱟ ᱛᱮᱦᱚᱸ ᱟᱵᱚ ᱢᱤᱫᱴᱤᱡ ᱱᱤᱥᱟ ᱢᱩᱠᱛ ᱵᱚᱱ ᱵᱮᱱᱟᱣ ᱫᱟᱲᱮᱭᱟᱜᱼᱟ᱾ ᱡᱟᱦᱟᱱᱟᱜ ᱥᱮᱸᱜᱮᱞ ᱚᱵᱷᱤᱡᱟᱱ ᱠᱚ, ᱱᱚᱣᱟ ᱠᱚᱵᱚᱱ ᱡᱩᱫᱤ ᱵᱚᱱ ᱩᱱᱤ ᱵᱚᱱ ᱵᱩᱡᱷᱟᱹᱣ ᱞᱮᱠᱷᱟᱱ, ᱟᱨ ᱡᱟᱦᱟᱸᱭ ᱱᱟᱦᱟᱜ ᱱᱩᱭ ᱱᱟᱨᱟᱱ ᱢᱩᱨᱢᱩ, ᱱᱩᱭ ᱦᱚᱸ ᱟᱡ ᱫᱚ ᱟᱡᱟᱜ ᱚᱲᱟᱜ ᱨᱮᱦᱚᱸ ᱪᱮ ᱟᱡᱟᱜ ᱟᱹᱛᱩ ᱨᱮᱦᱚᱸ ᱟᱵᱚ ᱞᱮᱠᱟ ᱦᱚᱸ, ᱟᱵᱚ ᱞᱮᱠᱟ ᱛᱮᱜᱮ ᱪᱚᱰᱚᱨ ᱦᱟᱺᱰᱤ ᱛᱩᱞᱩᱡ ᱛᱮᱜᱮ ᱟᱡ ᱮ ᱵᱷᱟᱸᱰᱟᱱ ᱵᱟᱯᱞᱟ ᱡᱟᱦᱟᱸ ᱠᱚᱜᱮ ᱠᱚᱨᱟᱣᱮᱫᱼᱟᱭ᱾ ᱮᱱᱠᱷᱟᱡ ᱱᱩᱭ ᱱᱟᱦᱟᱜ ᱡᱮ ᱮᱴᱟᱜ ᱥᱮᱫ ᱮ ᱟᱹᱭᱩᱨᱮ ᱠᱟᱱ ᱞᱮᱠᱟ, ᱱᱚᱣᱟ ᱠᱚ ᱡᱩᱫᱤ ᱵᱚᱱ ᱵᱩᱡᱷᱟᱹᱣ ᱠᱷᱟᱡ ᱫᱚ ᱯᱟᱞᱮᱫ ᱮ ᱵᱩᱡᱷᱟᱹᱣᱟ, ᱟᱹᱞᱤᱧᱟᱜ ᱱᱚᱣᱟ ᱯᱟᱹᱛᱭᱟᱹᱣ ᱢᱮᱱᱟᱜᱼᱟ᱾ ᱟᱨ ᱚᱱᱟ ᱜᱟᱯᱟᱞ ᱢᱟᱨᱟᱣ ᱞᱮᱱᱠᱷᱟᱡ ᱵᱚᱱ ᱯᱟᱞᱮᱫ ᱱᱚᱣᱟ ᱡᱟᱸᱜᱟ ᱡᱟᱦᱟᱱᱟᱜ ᱟᱵᱚ ᱵᱚᱱ ᱢᱮᱱᱮᱫᱼᱟ ᱱᱟᱦᱟᱜ ᱜᱟᱹᱰᱤᱡ ᱞᱮᱠᱟᱱ ᱠᱮᱱᱥᱟᱨ ᱠᱷᱚᱡ ᱵᱚᱱ ᱵᱟᱧᱪᱟᱣ ᱫᱟᱲᱮᱭᱟᱜᱼᱟ᱾ ᱠᱷᱟᱹᱞᱤ ᱱᱤᱱᱟᱹᱜ ᱵᱚᱱ ᱢᱮᱛᱟᱭᱟ, ᱴᱷᱤᱠ ᱜᱮᱭᱟ, ᱱᱟᱰᱟ ᱟᱠᱟᱱᱟ 20 ᱛᱟᱹᱨᱤᱠᱷ, ᱴᱷᱤᱠ ᱜᱮ, ᱟᱢ ᱪᱮᱠᱟᱛᱮ ᱱᱚᱣᱟ ᱫᱚ ᱵᱷᱟᱸᱰᱟᱱ ᱫᱚ ᱦᱩᱭᱩᱜ ᱠᱟᱱᱟ, ᱟᱵᱚ ᱫᱚ ᱱᱮᱣᱛᱟ ᱫᱚ ᱟᱵᱚ ᱫᱚ ᱵᱟᱵᱚ ᱱᱮᱣᱛᱟ ᱠᱚᱣᱟ ᱚᱲᱟᱜ ᱦᱚᱲ ᱫᱚ᱾ ᱢᱟᱹᱡᱷᱤ ᱴᱷᱮᱱ ᱵᱚᱱ ᱥᱚᱫᱚᱨᱟ, ᱢᱟᱹᱡᱷᱤ ᱜᱮ ᱩᱱᱠᱩ ᱯᱮᱲᱟ ᱠᱚ ᱞᱟᱹᱭ ᱠᱚᱠᱚ ᱪᱟᱞᱟᱜᱼᱟ, ᱟᱨ ᱫᱩᱠ ᱠᱷᱚᱡ ᱠᱚ ᱚᱣᱟᱨ ᱵᱚᱱᱟ ᱩᱱᱠᱩ ᱜᱮ᱾ ᱟᱨ ᱯᱮᱲᱟ ᱠᱚ ᱩᱱᱠᱩ ᱜᱮᱠᱚ ᱵᱮᱵᱷᱟᱨ ᱠᱚᱣᱟ᱾ ᱟᱢ ᱡᱩᱫᱤ ᱦᱟᱺᱰᱤ ᱵᱟᱢ ᱠᱩᱲᱟᱹᱣ ᱟᱠᱚ ᱠᱷᱟᱡ, ᱦᱟᱺᱰᱤ ᱛᱮᱫᱚ ᱵᱟᱠᱚ ᱵᱮᱵᱷᱟᱨ ᱠᱚᱣᱟ᱾ ᱟᱢ ᱡᱟᱦᱟᱱᱟᱜ ᱫᱟᱠᱟᱢ ᱠᱩᱲᱟᱹᱣ ᱟᱠᱚᱣᱟ, ᱫᱟᱠᱟ ᱛᱮᱜᱮ ᱩᱱᱠᱩ ᱠᱚ ᱵᱮᱵᱷᱟᱨ ᱠᱚᱣᱟ, ᱟᱢᱨᱮᱱ ᱯᱮᱲᱟ ᱫᱚ᱾ ᱟᱢ ᱫᱚ ᱵᱟᱢ ᱵᱮᱵᱷᱟᱨ ᱠᱚᱣᱟ, ᱟᱢ ᱫᱚ ᱫᱩᱠ ᱠᱷᱚᱡ ᱠᱚ ᱵᱮᱵᱷᱟᱨ ᱢᱮᱭᱟ᱾ ᱛᱚ ᱚᱱᱟ ᱞᱟᱹᱜᱤᱫ ᱛᱮ ᱱᱤᱛᱚᱜ ᱦᱚᱸ ᱥᱚᱢᱚᱭ ᱢᱮᱱᱟᱜᱼᱟ᱾ ᱛᱮᱦᱮᱧ ᱦᱩᱭᱩᱜ ᱠᱟᱱᱟ ᱱᱚᱜᱼᱚᱭ 15 ᱛᱟᱹᱨᱤᱠᱷ ᱞᱟᱝ ᱜᱟᱞᱢᱟᱨᱟᱣ ᱠᱟᱱᱟ, ᱛᱚ 5 ᱫᱤᱱ ᱢᱮᱱᱟᱜᱼᱟ᱾ ᱱᱤᱛᱚᱜ ᱵᱟᱨᱥᱤᱧ ᱯᱮ ᱢᱟᱦᱟ ᱛᱮ ᱦᱟᱺᱰᱤ ᱟᱢ ᱦᱚᱭᱛᱳ ᱤᱥᱤᱱᱚᱜ ᱠᱟᱱᱟ, ᱠᱟᱹᱡ ᱚᱱᱟ ᱪᱚᱰᱚᱨ ᱵᱟᱠᱷᱨᱟ ᱜᱮ ᱟᱢ ᱡᱟᱦᱟᱸ ᱜᱮ ᱫᱚᱦᱚ ᱧᱚᱜ ᱢᱮ, ᱟᱨ ᱤᱱᱟᱹᱛᱮ ᱞᱮᱱᱠᱷᱟᱡ ᱫᱚ ᱢᱚᱴᱟᱢᱩᱴᱤ ᱥᱚᱞᱦᱮ ᱞᱮᱠᱟᱞᱤᱧ ᱵᱩᱡᱷᱟᱹᱣᱟ ᱟᱹᱞᱤᱧ᱾ ᱟᱫᱚ ᱱᱚᱣᱟ ᱜᱮ ᱟᱢ ᱦᱚᱸ ᱛᱟᱞᱟᱝ ᱠᱩᱨᱩᱢᱩᱴᱩ ᱧᱚᱜ ᱢᱮ, ᱡᱩᱫᱤ ᱩᱱᱤ ᱥᱟᱞᱟᱜ ᱞᱟᱝ ᱜᱟᱞᱢᱟᱨᱟᱣ ᱫᱟᱲᱮᱭᱟᱜᱼᱟ, ᱮᱱᱠᱷᱟᱡ ᱫᱚ ᱢᱤᱫᱴᱤᱡ ᱩᱱᱟᱹᱜ ᱡᱮ ᱠᱮᱱᱥᱟᱨ ᱠᱷᱚᱡ ᱫᱚ ᱵᱟᱝ ᱠᱟᱛᱮ ᱱᱚᱜᱼᱚᱭ ᱩᱱᱟᱹᱜ ᱰᱷᱮᱨ ᱞᱟᱝ ᱢᱮᱱᱮᱫᱼᱟ ᱪᱮ ᱥᱟᱶᱛᱟ ᱠᱷᱚᱡ ᱚᱰᱚᱠ ᱱᱚᱜᱼᱚ ᱱᱚᱝᱠᱟᱱᱟᱜ ᱩᱱᱟᱹᱜ ᱰᱷᱮᱨ, ᱱᱚᱣᱟ ᱫᱚ ᱵᱟᱝ ᱦᱩᱭᱩᱜ ᱞᱮᱠᱟᱞᱤᱧ ᱵᱩᱡᱷᱟᱹᱣᱟ᱾ ᱢᱤᱫᱴᱤᱡ ᱟᱹᱰᱤ ᱢᱟᱨᱟᱝ ᱪᱮᱦᱨᱟ ᱛᱮ ᱥᱚᱞᱦᱮ ᱦᱩᱭᱩᱜ ᱞᱮᱠᱟᱞᱤᱧ ᱵᱩᱡᱷᱟᱹᱣᱟ᱾ ᱦᱳᱭ, ᱦᱳᱭ᱾ ᱟᱫᱚ ᱱᱚᱣᱟ ᱢᱟ ᱟᱹᱰᱤ ᱱᱟᱯᱟᱭ ᱠᱟᱛᱷᱟ ᱜᱮ, ᱟᱨ ᱥᱚᱞᱦᱮ ᱦᱚᱸ ᱡᱩᱫᱤ ᱟᱹᱠᱤᱱ ᱡᱩᱫᱤ ᱠᱤᱱ ᱨᱮᱵᱮᱱᱟ, ᱡᱟᱦᱟᱸ ᱫᱚ ᱵᱩᱨᱠᱩᱴᱤᱭᱟᱹ ᱟᱹᱛᱩ ᱨᱮ ᱡᱟᱦᱟᱸ ᱯᱤᱲᱤᱛ ᱯᱚᱨᱤᱵᱟᱨ ᱠᱚ ᱪᱷᱟᱹᱴᱭᱟᱹᱨ ᱟᱠᱟᱱ ᱛᱟᱵᱚᱱ, ᱡᱟᱦᱟᱸ ᱫᱚ ᱥᱩᱱᱫᱚᱨ ᱢᱟᱹᱡᱷᱤ, ᱱᱩᱠᱤᱱ ᱡᱩᱫᱤ ᱱᱚᱣᱟ ᱠᱟᱛᱷᱟ ᱠᱤᱱ ᱩᱭᱦᱟᱹᱨ ᱫᱟᱲᱮᱭᱟᱜᱼᱟ, ᱛᱟᱭᱚᱢ ᱢᱟᱲᱟᱝ ᱠᱤᱪᱷᱤ ᱠᱟᱛᱷᱟ ᱠᱤᱱ ᱯᱷᱮᱫᱮᱫ ᱯᱷᱮᱫᱞᱤ ᱧᱚᱜᱟ ᱡᱮ ᱵᱷᱩᱞ ᱵᱟᱹᱲᱤᱡ, ᱵᱩᱜᱤ ᱵᱟᱹᱲᱤᱡ, ᱚᱠᱟ ᱫᱚ ᱵᱮᱥ ᱠᱟᱱᱟ, ᱚᱠᱟ ᱫᱚ ᱵᱟᱹᱲᱤᱡ ᱠᱟᱱᱟ, ᱟᱨ ᱱᱚᱣᱟ ᱠᱚ ᱡᱩᱫᱤ ᱟᱹᱠᱤᱱ ᱠᱤᱱ ᱥᱟᱞᱟ ᱵᱟᱪᱷᱟᱣ ᱫᱟᱲᱮᱭᱟᱜᱼᱟ, ᱮᱱᱠᱷᱟᱱ ᱱᱚᱣᱟ ᱢᱟ ᱱᱟᱦᱟᱜ ᱟᱹᱰᱤ ᱟᱞᱜᱟ ᱛᱮᱜᱮ ᱥᱚᱞᱵᱷ ᱞᱮᱠᱟ ᱦᱚᱸ ᱵᱩᱡᱷᱟᱹᱜᱼᱟ᱾ ᱡᱩᱫᱤ ᱢᱤᱫᱴᱟᱝ ᱰᱷᱤᱴ ᱞᱮᱠᱟ, ᱢᱤᱫᱴᱟᱝ ᱨᱮᱲᱦᱟ ᱨᱤᱦᱤᱴ ᱞᱮᱠᱟ ᱠᱟᱛᱷᱟ ᱠᱤᱱ ᱥᱟᱵ ᱩᱨᱤᱡᱟ, ᱮᱱᱠᱷᱟᱱ ᱢᱟ ᱱᱟᱦᱟᱜ ᱱᱚᱣᱟ ᱜᱮ ᱠᱟᱹᱢᱤ ᱦᱩᱭᱩᱜ ᱛᱟᱵᱚᱱᱟ, ᱡᱟᱦᱟᱸ ᱟᱹᱵᱤᱱ ᱵᱤᱱ ᱞᱟᱹᱭᱮᱜᱼᱟ ᱡᱮ ᱟᱵᱚ ᱫᱚ ᱱᱩᱭ ᱫᱚ ᱥᱟᱦᱟ ᱜᱮ ᱦᱩᱭᱩᱜ ᱛᱟᱵᱚᱱᱟ᱾ ᱛᱚᱵᱮ ᱵᱟᱝᱟ, ᱚᱱᱟ ᱪᱷᱟᱰᱟ ᱠᱟᱛᱮ ᱫᱟᱞ ᱛᱚᱯᱚᱞ ᱠᱟᱛᱮ ᱱᱤᱛᱚᱜ ᱱᱟᱦᱟᱜ ᱠᱚ ᱢᱮᱱᱮᱫᱼᱟ, ᱵᱟᱞᱮ ᱠᱟᱹᱢᱤ ᱦᱚᱪᱚ ᱟᱠᱚᱣᱟ, ᱩᱱᱠᱩ ᱫᱚ ᱵᱟᱝ ᱠᱟᱹᱢᱤ ᱦᱚᱪᱚ ᱜᱮ ᱫᱚᱨᱠᱟᱨ ᱠᱟᱱᱟ᱾ ᱮᱴᱟᱜ ᱟᱹᱛᱩ ᱨᱤᱱᱤᱡ ᱢᱟᱹᱡᱷᱤ ᱦᱮᱡ ᱠᱟᱛᱮ ᱱᱚᱰᱮ ᱱᱚᱣᱟᱭ ᱠᱟᱹᱢᱤᱭᱟ, ᱱᱚᱣᱟ ᱫᱚ ᱢᱟᱹᱡᱷᱤᱭᱟᱜ ᱚᱯᱚᱢᱟᱱ ᱦᱩᱭᱩᱜᱼᱟ᱾ ᱛᱚ ᱱᱤᱛᱚᱜ ᱢᱟ ᱱᱚᱣᱟ ᱥᱟᱶᱛᱟ ᱨᱮᱜᱮ ᱢᱮᱱᱟᱭᱟ, ᱦᱮᱸ ᱪᱮ? ᱦᱳᱭ, ᱦᱳᱭ᱾ ᱥᱟᱶᱛᱟ ᱨᱮᱜᱮ ᱢᱮᱱᱟᱭᱟ᱾ ᱥᱟᱶᱛᱟ ᱨᱮᱱᱟᱜ ᱢᱟ ᱠᱤᱪᱷᱩ ᱫᱤᱱ ᱢᱟ ᱱᱟᱦᱟᱜ ᱟᱪᱟ ᱯᱟᱪᱟ ᱠᱚ ᱮᱢᱮᱫ ᱜᱮᱭᱟ ᱛᱟᱦᱮᱸᱫ, ᱱᱤᱛᱚᱜ ᱥᱮᱸᱜᱮᱞ ᱚᱵᱷᱤᱡᱟᱱ ᱨᱮ ᱪᱟᱞᱟᱣ ᱠᱟᱛᱮ ᱱᱟᱦᱟᱜ ᱵᱚᱱᱫ ᱟᱠᱟᱫ ᱛᱮ, ᱥᱟᱶᱛᱟ ᱨᱤᱱᱤᱡ ᱵᱷᱟᱹᱵᱤ ᱠᱟᱛᱮ ᱜᱮ ᱱᱟᱦᱟᱜ ᱱᱤᱛᱚᱜ ᱫᱚ ᱥᱟᱶᱛᱟ ᱦᱤᱥᱟᱹᱵ ᱛᱮᱜᱮ ᱱᱟᱦᱟᱜ ᱵᱷᱟᱸᱰᱟᱱ ᱫᱚᱠᱚ ᱠᱷᱚᱡᱚᱜ ᱠᱟᱱᱟ, ᱦᱮᱸ ᱪᱮ? ᱟᱫᱚ ᱚᱱᱟ ᱦᱤᱥᱟᱹᱵ ᱛᱮᱜᱮ ᱱᱟᱦᱟᱜ, ᱚᱱᱟ ᱦᱤᱥᱟᱹᱵ ᱛᱮᱜᱮ ᱟᱵᱚ ᱵᱚᱱ ᱢᱮᱱᱮᱫᱼᱟ, ᱱᱤᱛᱚᱜ ᱫᱚ ᱥᱟᱶᱛᱟ ᱨᱤᱱᱤᱡ ᱠᱟᱨᱚᱱ ᱛᱮ ᱱᱟᱦᱟᱜ ᱱᱤᱛᱚᱜ ᱫᱚ ᱮᱴᱟᱜ ᱢᱟᱹᱡᱷᱤ ᱛᱩᱞᱩᱡ ᱛᱮᱫᱚ ᱱᱚᱝᱠᱟᱱᱟᱜ ᱵᱷᱟᱸᱰᱟᱱ ᱫᱚ ᱟᱵᱚ ᱥᱟᱶᱛᱟ ᱨᱮᱫᱚ ᱵᱟᱝ ᱜᱮᱠᱚ ᱠᱚᱨᱟᱣᱟ᱾ ᱦᱩᱭ ᱫᱟᱲᱮᱭᱟᱜᱼᱟ ᱥᱮᱸᱜᱮᱞ ᱥᱟᱶᱛᱟ ᱨᱮᱠᱚ ᱠᱚᱨᱟᱣ ᱠᱷᱟᱡ ᱫᱚ ᱟᱫᱚ ᱚᱱᱟ ᱩᱛᱟᱹᱨ ᱜᱮ ᱪᱟᱞᱟᱜ ᱢᱟᱭ, ᱚᱱᱟ ᱦᱚᱸ ᱵᱟᱵᱚ ᱢᱟᱱᱟᱣ ᱠᱚᱣᱟ ᱟᱵᱚ ᱫᱚ᱾ ᱦᱮᱸ, ᱟᱢ ᱫᱚ ᱪᱟᱞᱟᱣ ᱩᱛᱟᱹᱨᱚᱜ ᱢᱮ᱾ ᱦᱮᱸ ᱪᱮ? ᱚᱸᱰᱮ ᱫᱟᱞ ᱛᱚᱯᱚᱞ ᱠᱟᱛᱮ ᱱᱚᱝᱠᱟ ᱢᱤᱫᱴᱤᱡ ᱠᱟᱛᱮ ᱚᱸᱰᱮ ᱢᱤᱫᱴᱤᱡ ᱟᱨᱦᱚᱸ ᱟᱹᱲᱡᱷᱟᱹᱣ ᱵᱚᱱ ᱥᱤᱨᱡᱟᱹᱣᱟ, ᱚᱱᱟ ᱫᱚ ᱟᱵᱚᱣᱟᱜ ᱜᱮ ᱠᱷᱚᱛᱤ ᱦᱩᱭᱩᱜᱼᱟ, ᱥᱟᱶᱛᱟ ᱨᱮᱱᱟᱜ ᱜᱮ ᱠᱷᱚᱛᱤ ᱦᱩᱭᱩᱜᱼᱟ᱾ ᱦᱮᱸ ᱪᱮ? ᱦᱳᱭ, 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 ᱦᱳᱭ᱾ ᱴᱷᱤᱠ ᱜᱮᱭᱟ, ᱮᱱᱠᱷᱟᱱ ᱜᱟᱞᱢᱟᱨᱟᱣ ᱜᱟᱞᱢᱟᱨᱟᱣ ᱛᱮ ᱟᱹᱰᱤ ᱜᱷᱟᱹᱲᱤᱡ ᱞᱟᱝ ᱜᱟᱞᱢᱟᱨᱟᱣ ᱠᱮᱫᱟ᱾ ᱢᱩᱪᱟᱹᱫ ᱥᱮᱫ ᱨᱮ ᱢᱟ ᱪᱮᱫ ᱠᱚ ᱠᱷᱟᱡ ᱫᱚ ᱟᱹᱵᱤᱱ, ᱦᱳᱭ, ᱟᱫᱚ ᱱᱚᱣᱟ ᱢᱩᱪᱟᱹᱫ ᱨᱮ ᱱᱤᱭᱟᱹ ᱠᱟᱛᱷᱟ ᱞᱤᱧ ᱱᱮᱦᱚᱨᱚᱜᱼᱟ, ᱡᱟᱦᱟᱸ ᱫᱚ ᱟᱵᱚ ᱢᱤᱫᱴᱟᱝ ᱟᱹᱛᱩ ᱨᱮ ᱢᱤᱫᱴᱟᱝ ᱢᱟᱹᱡᱷᱤ ᱯᱚᱫᱽ ᱵᱚ ᱮᱢᱟ ᱠᱚ ᱠᱟᱱᱟ, ᱡᱟᱦᱟᱸ ᱫᱚ ᱱᱤᱡᱮᱨ ᱟᱹᱛᱩ ᱨᱮ ᱢᱤᱫᱴᱟᱝ ᱢᱩᱛᱩᱞ ᱠᱷᱩᱱᱴᱤ ᱞᱮᱠᱟ ᱵᱚ ᱵᱟᱪᱷᱟᱣᱮ ᱠᱟᱱᱟ, ᱡᱟᱦᱟᱸ ᱫᱚ ᱢᱟᱹᱡᱷᱤ ᱵᱟᱵᱟ᱾ ᱟᱫᱚ ᱢᱤᱫᱴᱟᱝ ᱢᱟᱹᱡᱷᱤ ᱵᱟᱵᱟ ᱢᱤᱫᱴᱟᱝ ᱟᱹᱛᱩ ᱨᱮ ᱡᱟᱦᱟᱸ ᱞᱮᱠᱟᱭ ᱥᱟᱢᱵᱲᱟᱣ ᱠᱟᱜᱼᱟ, ᱡᱟᱦᱟᱸ ᱞᱮᱠᱟ ᱥᱮᱫᱟᱭᱟᱜ ᱱᱟᱭ ᱱᱮᱢᱟᱪᱟᱨ ᱪᱮ ᱥᱮᱫᱟᱭ ᱞᱮᱠᱟᱱᱟᱜ ᱟᱹᱨᱤᱪᱟᱹᱞᱤ ᱠᱚ ᱥᱟᱵ ᱠᱟᱛᱮ, ᱡᱟᱦᱟᱸ ᱫᱚ ᱟᱵᱚ ᱥᱟᱶᱛᱟ ᱨᱮᱱᱟᱜ ᱠᱟᱹᱢᱤ ᱞᱟᱦᱟᱱᱛᱤᱭᱟᱭ᱾ ᱟᱫᱚ ᱱᱚᱣᱟ ᱜᱮ ᱢᱮᱱ ᱧᱚᱜ ᱵᱤᱱ ᱟᱹᱵᱤᱱ ᱥᱮᱫ ᱠᱷᱚᱱ ᱡᱮ ᱟᱵᱚᱭᱤᱡ ᱢᱤᱫᱴᱟᱝ ᱡᱟᱦᱟᱸᱭ ᱜᱮ ᱢᱟᱹᱡᱷᱤ ᱵᱟᱵᱟ ᱦᱩᱭ ᱠᱚᱜᱼᱟᱭ ᱟᱨ ᱮᱴᱟᱜ ᱟᱹᱛᱩ ᱨᱮ ᱱᱚᱝᱠᱟ ᱵᱟᱹᱲᱤᱡ ᱮ ᱠᱟᱹᱢᱤᱭᱟ, ᱟᱫᱚ ᱟᱵᱚ ᱟᱹᱛᱩ ᱦᱚᱲ ᱠᱚ ᱞᱟᱹᱜᱤᱫ ᱟᱹᱵᱤᱱ ᱪᱮᱫ ᱥᱚᱱᱫᱮᱥ ᱵᱤᱱ ᱮᱢᱟ? ᱟᱹᱛᱩ ᱦᱚᱲ ᱠᱚ ᱞᱟᱹᱜᱤᱫ ᱟᱨ ᱥᱟᱶᱛᱟ ᱨᱮ ᱱᱤᱭᱟᱹ ᱜᱮ ᱟᱹᱞᱤᱧᱟᱜ ᱠᱟᱱᱟ, ᱟᱵᱚ ᱢᱟᱹᱡᱷᱤ ᱟᱹᱨᱤ ᱵᱚᱱ ᱵᱟᱧᱪᱟᱣᱟ, ᱛᱚᱵᱮ ᱮᱱᱟᱝ ᱟᱵᱚ ᱵᱚᱱ ᱵᱟᱧᱪᱟᱜᱼᱟ᱾ ᱟᱵᱚᱣᱟᱜ ᱡᱩᱢᱤᱫ ᱦᱩᱭᱩᱜ ᱠᱷᱟᱡ ᱫᱚ ᱢᱟᱹᱡᱷᱤ ᱟᱹᱨᱤ ᱢᱟᱫᱽᱫᱷᱚᱢ ᱛᱮᱜᱮ ᱦᱩᱭᱩᱜᱼᱟ᱾ ᱟᱵᱚᱣᱟᱜ ᱡᱩᱢᱤᱫ ᱫᱚ ᱚᱠᱟ ᱥᱚᱝᱜᱚᱴᱷᱚᱱ ᱢᱟᱫᱽᱫᱷᱚᱢ ᱛᱮᱦᱚᱸ ᱵᱟᱭ ᱦᱩᱭᱩᱜᱼᱟ᱾ ᱱᱚᱣᱟ ᱫᱚ ᱟᱹᱞᱤᱧ ᱞᱤᱧ ᱧᱮᱞ ᱟᱠᱟᱫ, ᱩᱱᱫᱤᱱ ᱠᱷᱚᱱ ᱡᱚᱛᱚ ᱵᱚᱱ ᱧᱮᱞ ᱟᱠᱟᱫᱼᱟ᱾ ᱟᱨ ᱱᱚᱣᱟ ᱫᱚ ᱥᱟᱶᱛᱟ ᱨᱮᱱ ᱥᱟᱱᱟᱢ ᱦᱚᱲ ᱴᱷᱮᱱ ᱜᱮ ᱱᱚᱣᱟ ᱜᱮᱞᱤᱧ ᱥᱚᱫᱚᱨᱮᱜᱼᱟ, ᱟᱵᱚ ᱢᱟᱹᱡᱷᱤ ᱟᱹᱨᱤ ᱵᱮᱜᱚᱨ ᱟᱵᱚᱣᱟᱜ ᱡᱩᱢᱤᱫ ᱵᱟᱭ ᱦᱩᱭᱩᱜᱼᱟ᱾ ᱟᱨ ᱟᱵᱚᱣᱟᱜ ᱫᱚ ᱥᱤᱥᱴᱮᱢ ᱠᱟᱱᱟ ᱛᱚ ᱢᱟᱹᱡᱷᱤ ᱟᱹᱨᱤ ᱫᱚ᱾ ᱟᱵᱚ ᱢᱟᱹᱡᱷᱤ ᱟᱹᱨᱤ ᱨᱮᱱ ᱜᱮ ᱢᱟᱹᱡᱷᱤ, ᱱᱤᱛᱚᱜ ᱢᱟᱹᱡᱷᱤ ᱠᱚ ᱟᱵᱚᱣᱟᱜ ᱧᱮᱞ ᱵᱤᱱ, ᱢᱟᱹᱡᱷᱤ ᱜᱮ ᱟᱡ ᱨᱮᱱ ᱫᱚᱦᱚ ᱟᱠᱟᱫ ᱠᱚᱣᱟᱭ ᱡᱟᱱᱟᱢ ᱠᱷᱚᱱ ᱜᱩᱡᱩᱜ ᱫᱷᱟᱹᱨᱤᱡ ᱢᱟᱹᱡᱷᱤ ᱦᱚᱯᱚᱱ ᱠᱚᱜᱮ, ᱱᱟᱭᱠᱮ, ᱜᱚᱰᱮᱛ, ᱱᱩᱠᱩ ᱠᱚ ᱟᱛᱮ ᱠᱚ ᱡᱟᱱᱟᱢ ᱠᱷᱚᱱ ᱜᱩᱡᱩᱜ ᱫᱷᱟᱹᱨᱤᱡ ᱠᱚ ᱠᱟᱹᱢᱤ ᱠᱟᱱᱟ᱾ ᱦᱮᱸ ᱪᱮ? ᱟᱨ ᱥᱚᱝᱜᱚᱴᱷᱚᱱ ᱡᱟᱦᱟᱸᱭ ᱠᱟᱹᱢᱤᱭᱮᱫᱼᱟ, ᱚᱱᱟ ᱫᱚ ᱦᱩᱭᱩᱜ ᱠᱟᱱᱟ ᱡᱟᱱᱟᱢ ᱠᱷᱚᱱ ᱜᱩᱡᱩᱜ ᱫᱷᱟᱹᱨᱤᱡᱟᱜ ᱫᱚ ᱵᱟᱭ ᱠᱟᱹᱢᱤᱭᱮᱫᱼᱟ᱾ ᱮᱱᱠᱷᱟᱱ ᱱᱚᱣᱟ ᱡᱟᱱᱟᱢ ᱠᱷᱚᱱ ᱜᱩᱡᱩᱜ ᱫᱷᱟᱹᱨᱤᱡᱟᱜ ᱡᱩᱫᱤ ᱢᱟᱹᱡᱷᱤ ᱵᱟᱵᱟ ᱟᱡ ᱨᱮᱱ ᱨᱤᱯᱨᱮᱡᱮᱱᱴᱮᱴᱤᱵᱷ ᱪᱮ ᱟᱡ ᱨᱮᱱ ᱦᱚᱲ ᱥᱚᱝᱜᱚᱴᱷᱚᱱ ᱠᱟᱹᱢᱤ ᱞᱟᱹᱜᱤᱫ ᱮ ᱫᱚᱦᱚ ᱠᱚᱣᱟ, ᱮᱱᱠᱷᱟᱱ ᱥᱚᱝᱜᱚᱴᱷᱚᱱ ᱨᱮᱱᱟᱜ ᱫᱚᱨᱠᱟᱨ ᱜᱮ ᱵᱟᱹᱱᱩᱜ ᱟᱱᱟᱝ᱾ ᱥᱚᱝᱜᱚᱴᱷᱚᱱ ᱡᱟᱦᱟᱸᱭ ᱠᱟᱹᱢᱤ ᱠᱟᱱᱟ, ᱩᱱᱠᱩ ᱫᱚ ᱢᱟᱹᱡᱷᱤ ᱵᱟᱵᱟᱭ ᱫᱚᱦᱚ ᱠᱚᱣᱟ᱾ ᱡᱟᱦᱟᱸ ᱞᱮᱠᱟ ᱡᱟᱱᱟᱢ ᱠᱷᱚᱱ ᱜᱩᱡᱩᱜ ᱫᱷᱟᱹᱨᱤᱡ ᱮ ᱫᱚᱦᱚ ᱟᱠᱟᱫ ᱠᱚᱣᱟ, ᱵᱚᱸᱜᱟ ᱵᱩᱨᱩ ᱞᱟᱹᱜᱤᱫ ᱱᱟᱭᱠᱮ ᱫᱚᱦᱚ ᱟᱠᱟᱫᱮ, ᱚᱱᱠᱟ ᱜᱮ ᱟᱡ ᱢᱟᱹᱡᱷᱤ ᱵᱟᱵᱟ ᱦᱚᱸ ᱡᱩᱫᱤ ᱟᱹᱛᱩ ᱨᱤᱱᱤᱡ ᱥᱮᱪᱮᱫ ᱞᱟᱹᱜᱤᱫ ᱮ ᱫᱚᱦᱚᱭᱮᱭᱟ, ᱚᱞᱪᱤᱠᱤ ᱥᱮᱪᱮᱫ ᱞᱟᱹᱜᱤᱫ ᱪᱮ ᱱᱚᱝᱠᱟᱱ ᱥᱮᱪᱮᱫ ᱞᱟᱹᱜᱤᱫ, ᱮᱱᱠᱷᱟᱡ ᱫᱚ ᱡᱟᱦᱟᱸ ᱟᱥᱮᱠᱟᱭ ᱠᱟᱹᱢᱤ ᱠᱟᱱᱟ ᱚᱞᱪᱤᱠᱤ ᱥᱮᱪᱮᱫ ᱞᱟᱹᱜᱤᱫ, ᱚᱱᱟ ᱵᱟᱭ ᱫᱚᱨᱠᱟᱨᱚᱜᱼᱟ᱾ ᱡᱟᱦᱟᱸ ᱞᱮᱠᱟ ᱱᱚᱜᱼᱚᱭ ᱱᱟᱦᱟᱜ ᱱᱤᱛᱚᱜ ᱟᱵᱚᱣᱟᱜ ᱡᱟᱹᱛᱤ ᱫᱷᱚᱨᱚᱢ ᱪᱮ ᱟᱵᱚᱣᱟᱜ ᱚᱫᱷᱤᱠᱟᱨ ᱵᱟᱧᱪᱟᱣ ᱞᱟᱹᱜᱤᱫ ᱱᱤᱛᱚᱜ ᱥᱮᱸᱜᱮᱞ ᱚᱵᱷᱤᱡᱟᱱᱮ ᱠᱟᱹᱢᱤ ᱠᱟᱱᱟ, ᱪᱮ ᱟᱵᱚᱣᱟᱜ ᱯᱚᱞᱤᱴᱤᱠᱟᱞ ᱯᱟᱨᱴᱤ ᱠᱚ ᱠᱟᱹᱢᱤ ᱠᱟᱱᱟ, ᱚᱨᱜᱟᱱᱟᱭᱡᱮᱥᱚᱱ ᱠᱚ, ᱮᱱᱠᱷᱟᱱ ᱚᱸᱰᱮ ᱡᱩᱫᱤ ᱢᱟᱹᱡᱷᱤ ᱵᱟᱵᱟᱭ ᱫᱚᱦᱚ ᱠᱮᱫᱮ ᱠᱷᱟᱡ ᱫᱚ ᱱᱩᱭ ᱯᱷᱟᱞᱱᱟ ᱫᱚ ᱱᱚᱣᱟ ᱞᱟᱹᱜᱤᱫ ᱮ ᱠᱟᱹᱢᱤᱭᱟ ᱛᱟᱵᱚ, ᱟᱵᱚᱣᱟᱜ ᱥᱚᱝᱵᱤᱫᱷᱟᱱ ᱚᱫᱷᱤᱠᱟᱨ ᱞᱟᱹᱜᱤᱫ, ᱟᱨ ᱱᱩᱭ ᱫᱚ ᱟᱹᱛᱩ ᱠᱷᱚᱡ ᱢᱟᱹᱱ ᱮ ᱧᱟᱢᱟ᱾ ᱟᱹᱛᱩ ᱠᱷᱚᱡ ᱱᱩᱭ ᱢᱟᱹᱱ ᱡᱟᱦᱟᱸ ᱞᱮᱠᱟ ᱠᱚ ᱧᱟᱢᱮᱫᱼᱟ ᱠᱚ, ᱚᱱᱠᱟ ᱜᱮ ᱥᱟᱶᱛᱟ ᱠᱟᱹᱢᱤ ᱞᱟᱹᱜᱤᱫ ᱱᱩᱭ ᱦᱚᱸ ᱢᱟᱹᱱ ᱮ ᱧᱟᱢᱟ᱾ ᱚᱱᱠᱟ ᱵᱚ ᱫᱚᱦᱚ ᱞᱮᱠᱷᱟᱡ ᱫᱚ ᱩᱱᱤ ᱥᱚᱝᱜᱚᱴᱷᱚᱱ ᱪᱮᱫ ᱫᱚᱨᱠᱟᱨ? ᱮᱴᱟᱜ ᱩᱱᱤ ᱯᱟᱨᱴᱤ ᱠᱚ ᱪᱮᱫ ᱫᱚᱨᱠᱟᱨ? ᱵᱟᱭ ᱫᱚᱨᱠᱟᱨᱟ᱾ ᱮᱱᱠᱷᱟᱡ ᱫᱚ ᱟᱵᱚ ᱱᱚᱜᱼᱚ ᱱᱚᱣᱟ ᱥᱤᱥᱴᱮᱢ ᱛᱮᱵᱚᱱ ᱠᱟᱹᱢᱤᱭᱟ, ᱢᱟᱱᱮ ᱢᱟᱹᱡᱷᱤ ᱟᱹᱨᱤ ᱵᱷᱤᱛᱤᱨ ᱨᱮ ᱟᱵᱚ ᱥᱚᱝᱜᱚᱴᱷᱚᱱ ᱨᱮᱱᱟᱜ ᱵᱚᱱ ᱠᱟᱹᱢᱤ ᱫᱟᱲᱮᱭᱟᱜᱼᱟ᱾ ᱟᱨ ᱱᱚᱣᱟ ᱫᱚ ᱟᱵᱚᱣᱟᱜ ᱥᱮᱫᱟᱭ ᱦᱟᱯᱲᱟᱢ ᱠᱚᱣᱟᱜ ᱦᱚᱸ ᱢᱟᱹᱡᱷᱤ ᱢᱟᱦᱟᱞ ᱪᱮ ᱯᱟᱨᱜᱟᱱᱟ ᱢᱟᱦᱟᱞ ᱢᱮᱱᱛᱮ ᱟᱵᱚᱣᱟᱜ ᱦᱟᱯᱲᱟᱢ ᱠᱷᱚᱱ ᱵᱚᱱ ᱵᱟᱲᱟᱭᱟ᱾ ᱟᱨ ᱢᱟᱦᱟᱞ ᱡᱟᱦᱟᱸ ᱵᱚᱱ ᱢᱮᱱᱮᱜᱼᱟ, ᱢᱟᱦᱟᱞ ᱫᱚ ᱟᱹᱞᱤᱧᱟᱜ ᱱᱟᱦᱟᱜ ᱯᱚᱲᱛᱟ ᱛᱮ ᱢᱟᱦᱟᱞ ᱫᱚ ᱚᱱᱟ ᱠᱟᱱᱟ ᱟᱵᱚᱣᱟᱜ ᱢᱟᱹᱡᱷᱤ ᱟᱹᱨᱤ ᱨᱮ ᱦᱟᱯᱲᱟᱢ ᱠᱚ ᱞᱮᱠᱟᱛᱮ ᱞᱟᱦᱟᱱᱛᱤ᱾ ᱢᱟᱦᱟᱞ ᱫᱚ ᱱᱚᱣᱟ ᱠᱟᱱᱟ, ᱢᱟᱦᱟᱞ ᱫᱚ ᱟᱹᱞᱤᱧᱟᱜ ᱞᱮᱠᱟᱛᱮᱞᱤᱧ ᱯᱚᱲᱛᱟᱭᱮᱜᱼᱟ᱾ ᱢᱟᱦᱟᱞ ᱫᱚ ᱟᱵᱚᱣᱟᱜ ᱢᱤᱫᱴᱤᱡ ᱥᱚᱝᱜᱚᱴᱷᱚᱱ ᱦᱩᱭ ᱫᱟᱲᱮᱭᱟᱜᱼᱟ, ᱡᱟᱦᱟᱸ ᱫᱚ ᱢᱟᱹᱡᱷᱤ ᱟᱹᱨᱤ ᱵᱷᱤᱛᱤᱨ ᱨᱤᱱ ᱦᱚᱲ ᱠᱚᱣᱟᱜ, ᱢᱟᱹᱡᱷᱤ ᱟᱹᱨᱤ ᱨᱮ ᱦᱟᱯᱲᱟᱢ ᱠᱚ ᱞᱮᱠᱟᱛᱮ, ᱢᱟᱱᱮ ᱟᱵᱚᱣᱟᱜ ᱥᱮᱫᱟᱭ ᱞᱮᱠᱟᱛᱮ ᱦᱟᱯᱲᱟᱢ ᱠᱚ ᱞᱮᱠᱟᱛᱮ ᱞᱟᱦᱟᱱᱛᱤ᱾ ᱢᱟᱦᱟᱞ᱾ ᱠᱷᱟᱱ ᱢᱟᱦᱟᱞ ᱟᱵᱚ ᱢᱟᱹᱡᱷᱤ ᱟᱹᱨᱤ ᱛᱩᱞᱩᱡ ᱛᱮ ᱡᱩᱫᱤ ᱟᱵᱚᱣᱟᱜ ᱢᱤᱫᱴᱤᱡ ᱡᱩᱢᱤᱫᱚᱜ ᱨᱮᱱᱟᱜ ᱢᱤᱫᱴᱤᱡ ᱡᱩᱫᱤ ᱟᱵᱚᱣᱟᱜ ᱥᱚᱝᱜᱚᱴᱷᱚᱱ ᱦᱩᱭᱩᱜᱼᱟ, ᱡᱟᱦᱟᱸ ᱨᱮ ᱡᱚᱛᱚᱣᱟᱜ ᱞᱮᱠᱟᱱᱟᱜ ᱵᱚᱱ ᱠᱟᱹᱢᱤ ᱫᱟᱲᱮᱭᱟᱜᱼᱟ, ᱦᱟᱯᱲᱟᱢ ᱠᱚ ᱞᱮᱠᱟᱛᱮ ᱟᱵᱚ ᱵᱚᱱ ᱞᱟᱦᱟ ᱫᱟᱲᱮᱭᱟᱜᱼᱟ᱾ ᱡᱟᱦᱟᱸ ᱞᱮᱠᱟ ᱞᱤᱧ ᱢᱮᱱᱟ, ᱦᱟᱯᱲᱟᱢ ᱠᱚᱣᱟᱜ ᱱᱤᱛᱚᱜ ᱟᱵᱚ ᱵᱚᱱ ᱵᱟᱲᱟᱭᱟ ᱪᱮ, ᱦᱟᱯᱲᱟᱢ ᱠᱚ ᱪᱮᱫ ᱠᱚ ᱢᱮᱱ ᱟᱠᱟᱫ? ᱡᱩᱫᱤ ᱱᱤᱛᱚᱜ ᱨᱮᱱ ᱦᱟᱯᱲᱟᱢ ᱠᱚᱵᱚᱱ ᱢᱮᱱᱟ, ᱟᱵᱚ ᱛᱤᱞᱠᱟᱹ ᱵᱟᱵᱟ, ᱪᱮ ᱱᱩᱠᱤᱱ ᱥᱤᱫᱩ ᱠᱟᱹᱱᱦᱩ, ᱵᱤᱨᱥᱟᱹ ᱢᱩᱱᱰᱟᱹ, ᱱᱩᱠᱩ ᱪᱮᱫ ᱠᱚ ᱢᱮᱱ ᱟᱠᱟᱫ? ᱟᱵᱚᱣᱟᱜ ᱫᱤᱥᱚᱢ ᱨᱮ ᱟᱵᱚᱣᱟᱜ ᱨᱟᱡᱽ᱾ ᱱᱚᱣᱟ ᱫᱚ ᱟᱹᱞᱤᱧᱟᱜ ᱠᱟᱛᱷᱟ ᱫᱚ ᱵᱟᱝ ᱠᱟᱱᱟ, ᱱᱚᱣᱟ ᱫᱚ ᱦᱩᱭᱩᱜ ᱠᱟᱱᱟ ᱩᱱᱠᱩᱣᱟᱜ ᱠᱟᱛᱷᱟ ᱠᱟᱱᱟ, ᱦᱟᱯᱲᱟᱢ ᱠᱚᱣᱟᱜ᱾ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱡᱚᱛᱚ ᱦᱚᱲ ᱜᱮᱵᱚᱱ ᱠᱷᱚᱡᱚᱜ ᱠᱟᱱᱟ᱾ ᱟᱨ ᱱᱚᱣᱟ ᱞᱟᱹᱜᱤᱫ ᱛᱮᱫᱚ, ᱟᱵᱚᱣᱟᱜ ᱫᱤᱥᱚᱢ ᱨᱮ ᱟᱵᱚᱣᱟᱜ ᱨᱟᱡᱽ ᱞᱟᱹᱜᱤᱫ ᱛᱮ ᱟᱵᱚ ᱫᱚ ᱥᱤᱠᱷᱱᱟᱹᱛ ᱦᱩᱭ ᱟᱵᱚᱱᱟ, ᱥᱮᱪᱮᱫ ᱞᱟᱦᱟ ᱦᱩᱭ ᱟᱵᱚᱱᱟ᱾ ᱟᱨ ᱥᱮᱪᱮᱫ ᱟᱵᱚ ᱫᱚ ᱠᱟᱹᱣᱰᱤ ᱟᱹᱨᱤ ᱛᱮ ᱞᱟᱦᱟᱜ ᱞᱟᱹᱜᱤᱫ ᱦᱚᱸ ᱥᱮᱪᱮᱫ ᱦᱩᱭ ᱟᱵᱚᱱᱟ᱾ ᱟᱨ ᱨᱟᱡᱽᱟᱹᱨᱤ ᱛᱮ ᱟᱵᱚ ᱵᱚᱱ ᱠᱮᱴᱮᱡᱚᱜᱼᱟ, ᱚᱱᱟ ᱞᱟᱹᱜᱤᱫ ᱦᱚᱸ ᱥᱮᱪᱮᱫ ᱦᱩᱭ ᱟᱵᱚᱱᱟ᱾ ᱮᱱᱠᱷᱟᱡ ᱫᱚ ᱚᱱᱟ ᱠᱟᱹᱣᱰᱤ, ᱥᱮᱪᱮᱫ ᱟᱨ ᱟᱵᱚ ᱡᱩᱫᱤ ᱱᱚᱜᱼᱚᱭ ᱨᱟᱡᱚᱜ ᱞᱟᱹᱜᱤᱫ ᱨᱟᱡᱽᱟᱹᱨᱤ ᱵᱚᱱ ᱠᱮᱴᱮᱡᱟ, ᱮᱱᱠᱷᱟᱱ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱦᱩᱭᱩᱜᱼᱟ᱾ ᱱᱚᱣᱟ ᱫᱚ ᱦᱟᱯᱲᱟᱢ ᱠᱚᱣᱟᱜ ᱠᱟᱛᱷᱟ ᱠᱟᱱᱟ᱾ ᱚᱱᱟ ᱫᱚ ᱢᱟᱦᱟᱞ ᱢᱟᱫᱽᱫᱷᱚᱢ ᱛᱮᱜᱮ ᱦᱩᱭᱩᱜᱼᱟ᱾ ᱱᱚᱣᱟ ᱫᱚ ᱮᱴᱟᱜ ᱚᱨᱜᱟᱱᱟᱭᱡᱮᱥᱚᱱ ᱢᱟᱫᱽᱫᱷᱚᱢ ᱛᱮᱫᱚ ᱵᱟᱭ ᱦᱩᱭᱩᱜᱼᱟ᱾ ᱴᱷᱤᱠᱟ? ᱦᱳᱭ, ᱦᱳᱭ᱾ ᱛᱚ ᱱᱚᱜᱼᱚ ᱱᱚᱣᱟ ᱜᱮ ᱱᱟᱦᱟᱜ ᱟᱹᱞᱤᱧ ᱫᱚ ᱫᱤᱥᱚᱢ ᱦᱚᱲ ᱴᱷᱮᱱ ᱫᱚ ᱱᱮᱜᱼᱮ ᱱᱤᱭᱟᱹ ᱜᱮᱞᱤᱧ ᱫᱚᱦᱚ ᱠᱮᱜᱼᱟ᱾ ᱱᱚᱣᱟ ᱵᱷᱤᱛᱤᱨ, ᱱᱚᱣᱟ ᱤᱫᱤ ᱠᱟᱛᱮᱫ ᱟᱨᱦᱚᱸ ᱟᱹᱰᱤ ᱜᱟᱱ ᱜᱟᱯᱟᱞᱢᱟᱨᱟᱣ ᱦᱩᱭ ᱫᱟᱲᱮᱭᱟᱜᱼᱟ, ᱛᱟᱭᱚᱢ ᱵᱤᱫᱟᱹᱞ ᱞᱟᱝ ᱜᱟᱯᱟᱞᱢᱟᱨᱟᱣᱟ, ᱦᱮᱸ ᱪᱮ? ᱦᱳᱭ᱾ ᱴᱷᱤᱠ ᱜᱮᱭᱟ ᱜᱚᱢᱠᱮ, ᱡᱟᱦᱟᱸ ᱫᱚ ᱚᱠᱛᱚ ᱵᱮᱱ ᱮᱢ ᱠᱮᱜᱼᱟ ᱵᱟᱨ ᱠᱟᱛᱷᱟ ᱨᱚᱯᱚᱲ ᱨᱮᱱᱟᱜ, ᱡᱟᱦᱟᱸ ᱫᱚ ᱫᱩᱨᱠᱩᱴᱤᱭᱟᱹ ᱤᱫᱤ ᱠᱟᱛᱮ ᱡᱟᱦᱟᱸ ᱢᱤᱫᱚᱜ ᱨᱮᱱᱟᱜ, ᱡᱩᱢᱤᱫᱚᱜ ᱨᱮᱱᱟᱜ, ᱟᱨ ᱵᱟᱝ ᱱᱚᱜᱼᱚᱭ ᱠᱮᱱᱥᱟᱨ ᱟᱡᱟᱨ ᱞᱮᱠᱟᱱ ᱨᱟᱱ ᱡᱟᱦᱟᱸ ᱵᱤᱱ ᱮᱢᱟᱫ ᱵᱚᱱᱟ, ᱟᱫᱚ ᱱᱚᱣᱟ ᱨᱟᱱ ᱠᱚᱜᱮ ᱟᱵᱚ ᱞᱟᱹᱜᱤᱫ ᱜᱩᱱ ᱮᱢ ᱢᱟ, ᱡᱟᱦᱟᱸᱛᱮ ᱟᱵᱚᱣᱟᱜ ᱥᱚᱞᱦᱮ ᱦᱩᱭ ᱠᱟᱛᱮ ᱡᱟᱦᱟᱸᱛᱮ ᱟᱵᱚᱣᱟᱜ ᱥᱚᱢᱟᱡᱽ ᱪᱮ ᱥᱟᱶᱛᱟ ᱞᱟᱦᱟᱱᱛᱤ ᱨᱮᱱᱟᱜ ᱦᱚᱨ ᱰᱟᱦᱟᱨ ᱵᱚ ᱯᱟᱱᱛᱮᱭᱮᱜᱼᱟ᱾ ᱟᱫᱚ ᱟᱹᱵᱤᱱᱟᱜ ᱠᱟᱛᱷᱟ ᱞᱮᱠᱟ ᱛᱮᱜᱮ ᱡᱮᱢᱚᱱ ᱦᱩᱭ ᱠᱚᱜ ᱢᱟ, ᱥᱟᱹᱛ ᱠᱚᱜ ᱢᱟ, ᱡᱟᱦᱟᱸᱛᱮ ᱡᱷᱚᱜᱽᱲᱟ ᱡᱷᱟᱹᱱᱡᱟᱹᱴ ᱡᱟᱦᱟᱸ ᱢᱮᱱᱟᱜ ᱟᱠᱟᱫ, ᱚᱱᱟ ᱠᱚ ᱪᱟᱵᱟ ᱢᱩᱪᱟᱹᱫ ᱠᱟᱛᱮ, ᱡᱟᱦᱟᱸ ᱫᱚ ᱫᱩᱨᱠᱩᱴᱤᱭᱟᱹ ᱨᱮᱱᱟᱜ ᱡᱟᱦᱟᱸ ᱫᱷᱟᱹᱜᱟᱹ ᱫᱷᱟᱹᱜᱟᱹ ᱡᱩᱨᱩᱜ ᱠᱟᱱ ᱥᱮᱸᱜᱮᱞ ᱤᱬᱤᱡ ᱠᱟᱛᱮ, ᱡᱟᱦᱟᱸ ᱫᱚ ᱥᱟᱶᱛᱟ ᱥᱚᱢᱟᱡᱽ ᱨᱮ ᱥᱟᱯᱷᱟ ᱦᱩᱭᱩᱜ ᱢᱟ᱾ ᱟᱨ ᱟᱵᱚᱣᱟᱜ ᱥᱟᱶᱛᱟ ᱞᱟᱦᱟᱱᱛᱤ ᱥᱮᱫ ᱵᱚᱱ ᱤᱫᱤ ᱢᱟ᱾ ᱦᱳᱭ, ᱦᱳᱭ᱾ ᱢᱟᱹᱡᱷᱤ ᱟᱹᱨᱤ ᱠᱮᱴᱮᱡ ᱠᱟᱛᱮ ᱥᱟᱶᱛᱟ ᱟᱵᱚ ᱵᱚᱱ ᱞᱟᱦᱟ ᱤᱫᱤ ᱢᱟ ᱛᱟᱵᱚ, ᱦᱮᱸ ᱪᱮ? ᱞᱟᱦᱟ ᱤᱫᱤ ᱢᱟ᱾ ᱦᱳᱭ, ᱦᱳᱭ᱾ ᱴᱷᱤᱠ, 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 ᱴᱷᱤᱠ᱾ ᱴᱷᱤᱠ ᱜᱮᱭᱟ ᱜᱚᱢᱠᱮ, ᱟᱨᱦᱚᱸ ᱡᱟᱦᱟᱱᱟᱜ ᱱᱚᱝᱠᱟ ᱜᱮ ᱡᱩᱫᱤ ᱢᱚᱱᱮᱨᱮ ᱩᱭᱦᱟᱹᱨ ᱥᱮᱴᱮᱧᱚᱜᱼᱟ, ᱡᱟᱦᱟᱱᱟᱜ ᱠᱩᱠᱞᱤ ᱠᱚᱨᱮᱱᱟᱜ ᱟᱨ ᱡᱩᱢᱤᱫ ᱤᱫᱤ ᱠᱟᱛᱮ ᱱᱚᱝᱠᱟ ᱜᱮ ᱜᱟᱯᱟᱞᱢᱟᱨᱟᱣ ᱦᱩᱭᱩᱜᱼᱟ᱾ ᱟᱫᱚ ᱱᱤᱭᱟᱹ ᱠᱟᱛᱷᱟ ᱫᱚᱞᱟᱝ ᱱᱚᱰᱮ ᱜᱮᱞᱟᱝ ᱠᱮᱪᱮᱫ ᱫᱚᱜᱮᱭᱟ, ᱟᱨᱦᱚᱸ ᱱᱚᱝᱠᱟ ᱜᱮᱵᱚ ᱨᱚᱯᱚᱲᱟ ᱦᱟᱸᱜ᱾ ᱴᱷᱤᱠ ᱜᱮᱭᱟ, ᱴᱷᱤᱠ ᱜᱮᱭᱟ, ᱢᱟ, ᱡᱚᱦᱟᱨ, ᱡᱚᱦᱟᱨ᱾ ᱡᱚᱦᱟᱨ, ᱡᱚᱦᱟᱨ᱾ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱦᱟ᱾